ᱡᱚᱦᱟᱨ ᱜᱮᱠᱚ ᱢᱮᱱᱟ, ᱴᱷᱤᱠ ᱜᱮᱭᱟ᱾ ᱟᱨ ᱤᱧ ᱢᱤᱧ ᱜᱤᱛᱟ ᱦᱮᱢᱵᱨᱚᱢ, ᱟᱹᱛᱩ ᱛᱤᱧ ᱫᱚ ᱦᱩᱭᱮᱱᱟ ᱡᱟᱶᱟᱭ ᱚᱲᱟᱜ ᱫᱚ ᱦᱟᱸᱜ ᱵᱷᱟᱞᱠᱤ, ᱥᱟᱢᱟᱠᱷᱩᱱᱴᱟ ᱵᱞᱚᱠ, ᱢᱚᱭᱩᱨᱵᱷᱚᱸᱡᱽ ᱰᱤᱥᱴᱨᱤᱠᱴ ᱜᱮ, ᱦᱮᱸ ᱪᱮ᱾ ᱛᱚ ᱱᱚᱣᱟ ᱢᱟᱹᱡᱷᱤ ᱥᱚᱨᱠᱟᱨ ᱛᱮᱢᱟᱧ ᱦᱮᱡ ᱮᱱᱟ, ᱯᱟᱞᱮᱱ ᱚᱠᱟ ᱢᱟᱥ ᱫᱟᱫᱟᱧ ᱦᱮᱡ ᱮᱱᱟ? ᱢᱮ ᱢᱟᱥ ᱯᱟᱞᱮᱱ᱾ ᱟᱹᱰᱤ ᱡᱳᱨ ᱤᱧ ᱫᱚ ᱨᱟᱹᱞᱤ ᱵᱟᱲᱟᱭᱟᱹᱧ ᱛᱚ, ᱦᱚᱲ ᱠᱚᱧ ᱤᱫᱤ ᱠᱚᱛᱮ ᱠᱚᱞᱮᱠᱴᱚᱨ ᱚᱯᱷᱤᱥ ᱠᱚᱧ ᱜᱷᱮᱨᱟᱣ ᱵᱟᱲᱟ ᱠᱚᱣᱟ, ᱚᱠᱟᱨᱮ ᱛᱷᱟᱱᱟᱧ ᱜᱷᱮᱨᱟᱣ ᱠᱚᱣᱟ, ᱴᱮᱵᱩᱞ ᱠᱚᱧ ᱫᱟᱞ ᱜᱚᱫᱟ, ᱚᱠᱟᱨᱮ ᱥᱤᱞᱯᱤᱧ ᱫᱟᱞᱟ, ᱚᱠᱟᱧ ᱠᱩᱞᱩᱯ ᱠᱚᱣᱟ, ᱱᱚᱝᱠᱟᱱ ᱴᱟᱭᱤᱯ ᱦᱚᱲ ᱠᱟᱹᱱᱟᱹᱧ᱾ ᱱᱚᱝᱠᱟ ᱥᱤᱪᱩᱭᱮᱥᱚᱱ ᱦᱮᱡ ᱮᱱᱟ ᱡᱮ ᱤᱧ ᱚᱠᱟ ᱢᱩᱦᱩᱨᱛᱚ ᱨᱮᱠᱚ ᱩᱴᱷᱟᱹᱣᱤᱧ᱾ ᱢᱟᱱᱮ ᱠᱚᱞᱮᱠᱴᱚᱨ ᱯᱤᱸᱰᱟᱹ ᱨᱮ ᱦᱚᱲ ᱤᱫᱤ ᱠᱟᱛᱮ ᱱᱚᱝᱠᱟ ᱱᱩᱱᱟᱹᱝ ᱜᱟᱱᱤᱧ ᱤᱫᱤ ᱟᱠᱟᱫ ᱠᱚᱣᱟ ᱟᱨ ᱯᱩᱨᱟᱹᱧ ᱫᱟᱠᱟᱧ ᱡᱚᱢ ᱦᱚᱪᱚ ᱟᱠᱟᱫ ᱠᱚᱣᱟ ᱵᱟᱥᱠᱮ ᱫᱟᱠᱟ᱾ ᱟᱨ ᱠᱚᱞᱮᱠᱴᱚᱨ ᱱᱚᱰᱮ ᱫᱩᱲᱩᱵ ᱠᱚᱣᱟ, ᱮᱱᱠᱷᱟᱱ ᱫᱚ ᱵᱟᱠᱚ ᱟᱨᱮᱥᱴ ᱢᱮᱭᱟ ᱪᱮ? ᱚᱸᱰᱮ ᱜᱮ ᱥᱮ ᱦᱚᱲ ᱠᱚ ᱦᱚᱨᱦᱚ ᱟᱠᱟᱫ ᱢᱮᱭᱟ, ᱚᱰᱚᱠ ᱞᱮᱱᱠᱷᱟᱱ ᱢᱟ ᱡᱟᱦᱟᱸ ᱛᱤᱱ ᱨᱮᱜᱮ ᱦᱟᱸᱜ ᱠᱚ ᱥᱚᱱᱚᱢ ᱵᱟᱠᱪᱩᱛ᱾ ᱩᱱᱤ ᱯᱩᱲᱤ ᱦᱚᱲ ᱛᱟᱞᱟ ᱠᱷᱚᱱ ᱵᱟᱠᱚ ᱟᱨᱮᱥᱴ ᱞᱮᱫᱮᱭᱟ, ᱚᱲᱟᱜ ᱠᱷᱚᱱ ᱠᱚ ᱤᱫᱤ ᱠᱮᱫᱮᱭᱟ ᱪᱮ ᱵᱟᱝ? ᱚᱱᱟ ᱥᱤᱪᱩᱭᱮᱥᱚᱱ ᱤᱧ ᱦᱮᱡ ᱞᱮᱱᱟ᱾ ᱯᱷᱮᱨ ᱵᱤ ᱱᱚᱣᱟᱧ ᱟᱸᱡᱚᱢ ᱟᱠᱟᱫ ᱜᱮ ᱛᱟᱦᱮᱸᱫ, ᱚᱱᱟ ᱢᱤᱫᱴᱤᱱ ᱢᱟᱹᱡᱷᱤ ᱥᱚᱨᱠᱟᱨᱟᱜ, ᱚᱱᱟ ᱢᱟᱲᱟᱝ ᱨᱮ ᱢᱤᱫ ᱫᱤᱱ ᱤᱧ ᱵᱟᱨᱤᱯᱚᱫᱟ ᱨᱮᱜᱮ ᱦᱩᱭ ᱞᱮᱱᱟ᱾ ᱚᱸᱰᱮ ᱟᱸᱡᱚᱢ ᱠᱟᱛᱮ ᱦᱚᱧ ᱢᱮᱱᱮᱫ ᱛᱟᱦᱮᱸᱫ, ᱱᱚᱝᱠᱟ ᱛᱤᱧ ᱠᱩᱞᱩᱯᱮᱫ ᱠᱚᱛᱮᱧ ᱤᱭᱟᱹᱭᱮᱫ ᱠᱚᱣᱟ, ᱮᱥᱰᱤᱯᱤᱳᱧ ᱵᱚᱛᱚᱨ ᱦᱚᱪᱚᱭᱮ ᱠᱟᱱᱟ, ᱠᱚᱞᱮᱠᱴᱚᱨᱤᱧ ᱵᱚᱛᱚᱨ ᱦᱚᱪᱚᱭᱮ ᱠᱟᱱᱟ, ᱱᱚᱣᱟ ᱢᱟᱹᱡᱷᱤ ᱥᱚᱨᱠᱟᱨ ᱪᱟᱞᱟᱣ ᱞᱮᱱᱠᱷᱟᱱ ᱨᱟᱹᱞᱤ ᱠᱚ ᱵᱚᱱᱫᱟ ᱠᱚ ᱞᱟᱹᱭᱮᱫᱼᱟ᱾ ᱤᱧ ᱢᱟ ᱠᱟᱹᱴᱤᱡ ᱯᱚᱯᱩᱞᱟᱨ ᱛᱮ ᱛᱟᱦᱮᱱ ᱥᱟᱱᱟᱧᱟ, ᱚᱱᱠᱟᱱ ᱴᱟᱭᱤᱯ ᱦᱚᱲ ᱠᱟᱹᱱᱟᱹᱧ, ᱦᱚᱲ ᱟᱹᱭᱩᱨ ᱦᱚᱲ᱾ ᱟᱫᱚ ᱟᱞᱮ ᱠᱚ ᱦᱟᱸᱜ ᱞᱮ ᱥᱟᱱᱛᱤ ᱵᱚᱭᱴᱷᱚᱠ ᱧᱩᱛᱩᱢ ᱛᱮ ᱦᱟᱥᱟ ᱡᱚᱢᱤ ᱨᱮᱱᱟᱜ ᱠᱮᱥ᱾ ᱛᱚ ᱦᱟᱥᱟ ᱡᱚᱢᱤ ᱨᱮᱱᱟᱜ ᱢᱤᱫᱴᱮᱱ ᱴᱚᱞᱟ ᱨᱮᱱ ᱦᱚᱲ ᱢᱤᱫ ᱥᱟᱞ ᱵᱟᱠᱚ ᱪᱟᱥ ᱦᱚᱪᱚ ᱟᱠᱟᱫ ᱠᱚᱣᱟ, ᱦᱚᱸᱜᱼᱚ ᱱᱚᱝᱠᱟ ᱥᱤᱪᱩᱭᱮᱥᱚᱱ ᱛᱮᱜᱮ᱾ ᱟᱨ ᱡᱚᱢᱤ ᱵᱟᱹᱲᱤ ᱨᱮᱡ ᱢᱟ ᱦᱟᱸᱜ ᱟᱹᱰᱤ ᱫᱤᱱ ᱠᱷᱚᱱ ᱠᱟᱹᱴᱤᱡ ᱠᱟᱹᱴᱤᱡ ᱮᱦᱚᱵ ᱟᱠᱟᱱᱟ, ᱛᱚ ᱢᱤᱫ ᱛᱮ ᱠᱚ ᱞᱟᱜᱟ ᱵᱚᱱ ᱠᱷᱟᱱ ᱢᱟ ᱚᱠᱟ ᱥᱮᱱ ᱠᱚ ᱪᱟᱞᱟᱜᱼᱟ, ᱚᱱᱟᱛᱮ ᱵᱟᱹᱭ ᱵᱟᱹᱭ ᱛᱮ, ᱵᱟᱹᱭ ᱵᱟᱹᱭ ᱛᱮᱠᱚ ᱠᱷᱩᱲᱟᱹᱣ ᱤᱫᱤᱭᱮᱫ ᱵᱚᱱᱟ ᱞᱟᱛᱟᱨ ᱛᱮ᱾ ᱩᱱᱠᱩ ᱦᱚᱸ ᱚᱱᱠᱟ ᱜᱮ᱾ ᱩᱱᱠᱩ ᱤᱱᱠᱨᱳᱪᱢᱮᱱᱴ ᱡᱟᱭᱜᱟ ᱢᱮᱱᱟᱜᱼᱟ, ᱡᱮᱴᱟ ᱠᱤ ᱡᱚᱵᱚᱨ ᱫᱚᱠᱷᱚᱞ ᱟᱨ ᱴᱤᱠᱚᱴ ᱞᱮᱱᱰ ᱦᱚᱸ ᱢᱮᱱᱟᱜᱼᱟ᱾ ᱚᱱᱟ ᱡᱟᱭᱜᱟ ᱨᱮ ᱡᱮᱛᱮ ᱵᱮᱲᱮ ᱠᱮᱥ ᱤᱧᱤᱧ ᱠᱩᱞᱤᱭᱮᱫ ᱠᱚᱣᱟ ᱱᱚᱰᱮ ᱢᱮᱡᱤᱥᱴᱨᱮᱴ ᱠᱚᱦᱚᱸ, ᱱᱩᱭ ᱠᱚᱞᱮᱠᱴᱚᱨ ᱦᱟᱸᱜ ᱤᱧ ᱠᱩᱞᱤᱭᱮ ᱠᱟᱱᱟ, ᱰᱤᱮᱢ, ᱟᱫᱚᱧ ᱢᱮᱛᱟᱭ ᱠᱟᱱᱟ, ᱚᱠᱚᱭ ᱠᱮᱥ ᱠᱮᱜᱼᱟ ᱱᱩᱠᱩ ᱧᱩᱛᱩᱢ ᱨᱮ? ᱱᱩᱠᱩᱣᱟᱜ ᱢᱟ ᱟᱠᱚᱣᱟᱜ ᱢᱮᱱᱟᱜᱼᱟ ᱡᱚᱵᱚᱨ ᱫᱚᱠᱷᱚᱞ ᱫᱚᱞᱤᱞ, ᱟᱨ ᱵᱟ ᱴᱤᱠᱚᱴ ᱢᱮᱱᱟᱜᱼᱟ, ᱚᱠᱚᱭ ᱠᱮᱥ ᱠᱮᱜᱼᱟ? ᱵᱟᱝᱟ, ᱩᱱᱠᱩ ᱡᱟᱦᱟᱸᱭ ᱠᱚ ᱠᱚᱵᱽᱡᱟᱭᱮᱜᱼᱟ ᱩᱱᱠᱩ ᱚᱱᱟᱛᱷᱚᱨᱟᱭᱤᱡᱽ ᱠᱚ ᱠᱮᱥ ᱟᱠᱟᱫᱼᱟ᱾ ᱚᱱᱠᱟ ᱢᱟ ᱵᱟᱭ ᱦᱩᱭ ᱫᱟᱲᱮᱭᱟᱜᱼᱟ, ᱚᱱᱟ ᱢᱟ ᱤᱞᱤᱜᱟᱞ ᱠᱟᱱᱟ, ᱠᱳᱨᱴ ᱫᱚ ᱵᱟᱭ ᱵᱟᱲᱟᱭᱮᱜᱼᱟ, ᱩᱱᱤᱭᱟᱜ ᱪᱮᱫ ᱦᱚᱸ ᱛᱟᱭ ᱦᱚᱠ ᱵᱟᱹᱱᱩᱜᱼᱟ, ᱱᱩᱭᱮ ᱠᱮᱥᱮᱜᱼᱟ᱾ ᱟᱫᱚ ᱠᱚ ᱢᱮᱱᱟ, ᱴᱷᱤᱠ ᱜᱮᱭᱟ, ᱥᱟᱱᱛᱤ ᱵᱚᱭᱴᱷᱚᱠ ᱦᱤᱡᱩᱜ ᱯᱮ, ᱚᱸᱰᱮ ᱞᱮ ᱪᱟᱞᱟᱣᱮᱱᱟ᱾ ᱚᱸᱰᱮ ᱡᱮᱛᱮ ᱵᱮᱲᱟ ᱟᱞᱳᱪᱚᱱᱟ ᱱᱚᱣᱟ ᱠᱟᱛᱷᱟ ᱪᱟᱹᱞᱩᱭᱮᱱᱟ, ᱚᱸᱰᱮ ᱠᱚ ᱞᱟᱹᱭ ᱠᱮᱜᱼᱟ, ᱩᱱᱠᱩ ᱦᱚᱸ ᱡᱟᱦᱟᱸ ᱥᱮᱱ ᱠᱚ ᱟᱠᱨᱚᱢᱚᱬᱚᱭᱮᱜᱼᱟ, ᱚᱱᱛᱮ ᱟᱠᱚ ᱮᱢᱟ ᱠᱚᱯᱮ, ᱟᱯᱮ ᱦᱟᱱᱛᱮ ᱪᱟᱥ ᱯᱮ᱾ ᱚᱱᱠᱟ ᱛᱤᱥᱚᱜ ᱴᱚᱞᱟ ᱨᱮ ᱥᱚᱢᱵᱷᱚᱵᱚᱜᱼᱟ ᱠᱤ ᱵᱷᱟᱹᱭ? ᱵᱟᱝ᱾ ᱢᱟᱱᱮ ᱚᱱᱠᱟ ᱢᱟ ᱦᱟᱸᱜ ᱡᱚᱛᱚ ᱦᱚᱲᱟᱜ ᱪᱟᱨᱤ ᱯᱟᱨᱥᱚ ᱜᱮ ᱵᱟᱹᱫᱽ ᱛᱟᱦᱮᱱ ᱛᱟᱵᱚᱱᱟ, ᱯᱟᱞᱮᱫ ᱟᱞᱮᱭᱟᱜ ᱚᱱᱛᱮ ᱨᱮᱜᱮ ᱢᱮᱱᱟᱜᱼᱟ ᱡᱚᱛᱚ᱾ ᱮᱱᱠᱷᱟᱱ ᱟᱞᱮ ᱢᱟᱞᱮ ᱯᱷᱟᱸᱠᱟᱜᱼᱟ᱾ ᱟᱫᱚ ᱚᱱᱟᱧ ᱱᱤᱥᱯᱚᱛᱤ ᱠᱚᱧ ᱟᱸᱡᱚᱢ ᱵᱟᱲᱟ ᱠᱮᱫ ᱛᱟᱠᱚ ᱛᱮᱧ ᱢᱮᱛᱟᱣ ᱠᱟᱱᱟ, ᱡᱟᱦᱟᱸ ᱜᱮ ᱥᱚᱲᱮ ᱠᱚ ᱥᱮ ᱫᱟᱠᱟ ᱠᱚ ᱴᱷᱤᱠ ᱠᱟᱜᱼᱟ, ᱢᱚᱴᱮ ᱵᱟᱵᱚᱱ ᱡᱚᱢᱟ᱾ ᱡᱚᱢ ᱞᱮᱠᱷᱟᱱ ᱦᱟᱸᱜ ᱵᱚᱱ, ᱟᱠᱚ ᱠᱚ ᱵᱷᱟᱹᱵᱤᱭᱟ ᱡᱮ ᱠᱚ ᱠᱩᱥᱤᱭᱮᱱᱟ᱾ ᱟᱫᱚ ᱚᱰᱚᱠᱮᱱ ᱛᱮᱞᱮ ᱱᱚᱣᱟ ᱢᱤᱴᱤᱝ ᱢᱟ ᱢᱟᱲᱟᱝ ᱨᱤᱧ ᱟᱸᱡᱚᱢ ᱞᱮᱜᱼᱟ, ᱩᱱᱠᱩ ᱦᱚᱲᱟᱜ ᱢᱮᱛᱟ ᱠᱚᱣᱟᱧ, "ᱪᱚᱞᱚ ᱚᱲᱟᱜ ᱵᱚᱱ ᱪᱟᱞᱟᱜᱼᱟ, ᱟᱯᱮ ᱱᱤᱛᱚᱜ ᱰᱚᱠᱩᱢᱮᱱᱴᱥ ᱵᱚᱱ ᱨᱮᱰᱤᱭᱟ᱾" ᱚᱸᱰᱮ ᱠᱷᱚᱱ ᱨᱮᱰᱤ ᱠᱟᱛᱮᱫ, ᱢᱟᱱᱮ ᱯᱟᱞᱮᱱ ᱡᱚᱛᱚ ᱥᱟᱱᱛᱟᱲ ᱚᱲᱟᱜ ᱠᱷᱚᱱ ᱰᱚᱠᱩᱢᱮᱱᱴᱥ ᱚᱰᱚᱠ ᱢᱟ ᱟᱹᱰᱤ ᱜᱮ ᱠᱚᱥᱴᱚᱜᱼᱟ᱾ ᱚᱠᱚᱭᱟᱜ ᱯᱷᱳᱴᱳ ᱢᱮᱱᱟᱜ ᱠᱷᱟᱱ ᱟᱫᱷᱟᱨ ᱵᱟᱹᱱᱩᱜᱼᱟ, ᱡᱮᱨᱚᱠᱥ ᱯᱷᱳᱴᱳ ᱵᱟᱹᱱᱩᱜᱼᱟ, ᱚᱱᱠᱟ ᱚᱱᱠᱟᱛᱮ ᱟᱹᱰᱤ ᱠᱚᱥᱴᱚ ᱛᱮ ᱨᱟᱛᱤ 8ᱴᱟ ᱨᱤᱧ ᱚᱰᱚᱠ ᱮᱱᱟ ᱚᱸᱰᱮ ᱠᱷᱚᱱ, ᱴᱷᱟᱹᱠᱩᱨᱢᱩᱸᱰᱟ ᱠᱷᱚᱱ᱾ ᱚᱸᱰᱮ ᱠᱷᱚᱱ ᱚᱰᱚᱠ ᱮᱱᱟᱹᱧ, ᱚᱠᱟᱨᱤᱧ ᱪᱟᱞᱟᱣ ᱮᱱᱟ, ᱦᱚᱨᱤᱥ ᱫᱟᱫᱟ ᱛᱟᱠᱚᱣᱟᱜ ᱧᱩᱛᱩᱢ ᱪᱮᱫ? ᱛᱤᱞᱟᱹᱭ ᱜᱷᱩᱴᱩ᱾ ᱚᱸᱰᱮ ᱨᱟᱛᱤ 12 ᱪᱮ 12:30 ᱨᱤᱧ ᱥᱮᱴᱮᱨ ᱟᱠᱟᱱᱟ᱾ ᱤᱱ ᱫᱷᱟᱹᱵᱤᱡ ᱛᱮ ᱵᱷᱚᱵᱮᱱᱫᱨᱚ ᱫᱟᱫᱟ ᱥᱟᱞᱟᱜ ᱛᱮᱦᱚᱸ ᱤᱧ ᱫᱚ ᱯᱷᱳᱱ ᱨᱮ ᱠᱚᱱᱮᱠᱴ ᱜᱮ ᱢᱤᱱᱟᱹᱧᱟ᱾ "ᱵᱤᱴᱤ ᱚᱰᱚᱠ ᱮᱱᱟ ᱪᱮ ᱯᱮ ᱵᱟᱝᱟ?" "ᱫᱟᱫᱟ ᱞᱮ ᱪᱟᱞᱟᱜ ᱠᱟᱱᱟ, ᱱᱚᱰᱮ ᱞᱮ ᱥᱮᱴᱮᱨ ᱮᱱᱟ, ᱚᱠᱟ ᱥᱮᱱ ᱞᱮ ᱪᱟᱞᱟᱜᱼᱟ?" ᱚᱱᱠᱟᱛᱮ ᱡᱮᱦᱳᱠ ᱥᱮᱴᱮᱨ ᱦᱩᱭᱮᱱᱟ᱾ ᱟᱨ ᱱᱚᱣᱟ ᱵᱤᱥᱚᱭ ᱠᱚ ᱡᱚᱛᱚ ᱞᱮ ᱰᱚᱠᱩᱢᱮᱱᱴᱥ ᱠᱚᱧ ᱤᱫᱤ ᱞᱮᱜᱼᱟ, ᱚᱱᱟ ᱠᱚ ᱵᱷᱩᱞ ᱵᱷᱟᱞ ᱛᱤᱱᱟᱹᱜ ᱪᱚ ᱨᱤᱡᱮᱠᱴ ᱮᱱᱟ, ᱛᱤᱱᱟᱹᱜ ᱪᱚ ᱴᱷᱤᱠ ᱮᱱᱟ, ᱛᱚ 24 ᱯᱚᱨᱤᱵᱟᱨ ᱨᱮᱱᱟᱜ ᱤᱧ ᱤᱫᱤ ᱞᱮᱜᱼᱟ ᱢᱤᱫ ᱫᱮᱠᱷᱟᱛᱮ᱾ ᱪᱤᱠᱟᱹᱛᱮ ᱟᱞᱮᱭᱟᱜ ᱦᱟᱥᱟ ᱫᱚᱨᱠᱟᱨ᱾ ᱛᱚ ᱦᱟᱥᱟ ᱚᱱᱟ ᱠᱚ ᱡᱚᱛᱚ ᱴᱷᱤᱠ ᱠᱟᱛᱮ ᱰᱚᱠᱩᱢᱮᱱᱴᱥ ᱦᱚᱸ ᱦᱮᱡ ᱮᱱᱟ, ᱱᱮᱥᱚᱜ ᱫᱚᱠᱚ ᱪᱟᱥ ᱟᱠᱟᱫᱼᱟ, ᱚᱱᱟ ᱢᱤᱫᱴᱟᱝ ᱠᱩᱥᱤ ᱠᱷᱚᱵᱚᱨ ᱦᱟᱸᱜ᱾ ᱛᱚ ᱚᱱᱟ ᱵᱷᱤᱛᱤᱨ ᱠᱷᱚᱱ ᱦᱚᱸ ᱠᱤᱪᱷᱤ ᱜᱟᱱ ᱟᱵᱚᱨᱮᱱ ᱦᱚᱲ ᱱᱚᱜᱼᱚᱭ ᱡᱮ ᱡᱟᱦᱟᱸ ᱞᱮᱠᱟ ᱱᱤᱛᱚᱜ ᱦᱚᱸ ᱢᱮᱱᱟᱜ ᱵᱚᱱ ᱜᱮᱭᱟ, ᱱᱮᱜᱮᱴᱤᱵᱷ ᱯᱚᱡᱤᱴᱤᱵᱷ ᱵᱚᱱ ᱪᱚᱨᱪᱟᱭᱮᱫᱼᱟ, ᱠᱤᱪᱷᱤ ᱜᱟᱱ ᱦᱚᱲ ᱠᱚ ᱞᱟᱹᱭᱮᱫᱼᱟ ᱪᱟᱹᱠᱨᱤ ᱵᱟᱝ ᱧᱟᱢᱚᱜᱼᱟ, ᱵᱟᱞᱮ ᱤᱫᱤ ᱦᱟᱛᱟᱲᱟ᱾ ᱟᱫᱚ ᱤᱧ ᱴᱷᱮᱱ ᱛᱤᱱᱟᱹᱜ ᱜᱟᱱ ᱪᱚ ᱢᱮᱱᱟᱜ ᱜᱮᱭᱟ, ᱟᱨ ᱛᱤᱱᱟᱹᱜ ᱜᱟᱱ ᱤᱫᱤ ᱠᱚ ᱥᱟᱱᱟᱭᱮᱫ ᱠᱚ ᱨᱮᱦᱚᱸ ᱤᱧ ᱵᱨᱮᱠ ᱠᱟᱛᱮ ᱤᱧ ᱫᱚᱦᱚ ᱟᱠᱟᱫᱼᱟ᱾ ᱱᱚᱣᱟ ᱠᱷᱟᱹᱛᱤᱨ ᱤᱧ ᱵᱨᱮᱠ ᱠᱟᱜᱼᱟ, ᱩᱱ ᱢᱟᱨᱟᱝ ᱪᱮᱦᱨᱟ ᱵᱩᱨᱩ ᱫᱷᱟᱨᱮ ᱨᱮᱱᱟᱜ ᱦᱟᱥᱟ, ᱯᱚᱴᱩ ᱢᱟᱹᱴᱤ ᱠᱟᱱᱟ᱾ ᱟᱨ ᱟᱯᱮ ᱯᱮ ᱦᱚᱲ ᱯᱮ ᱤᱫᱤ ᱞᱮᱠᱷᱟᱱ ᱟᱹᱛᱩ ᱜᱮ ᱵᱟᱧᱪᱟᱜ ᱠᱟᱱᱟ, ᱡᱚᱢᱤᱱ ᱜᱮ ᱵᱟᱧᱪᱟᱜ ᱠᱟᱱᱟ᱾ ᱱᱟᱠᱩ ᱡᱚ ᱡᱟᱦᱟᱸᱭ ᱥᱤᱴᱤᱡᱮᱱᱥᱤᱯ ᱠᱟᱨᱰ ᱤᱧ ᱴᱷᱮᱱ ᱢᱮᱱᱟᱜᱼᱟ, ᱩᱱᱠᱩᱣᱟᱜ ᱦᱟᱥᱟ ᱦᱚᱸ ᱵᱟᱧᱪᱟᱣ ᱛᱟᱨᱟᱜᱼᱟ᱾ ᱛᱮᱬᱩ ᱟᱯᱮ ᱫᱚ ᱢᱤᱫᱴᱟᱝ ᱠᱟᱹᱢᱤ ᱯᱮ, ᱟᱭᱫᱟᱨ ᱡᱚᱛᱚ ᱥᱮᱞᱮᱫᱚᱜ ᱯᱮ, ᱟᱨ ᱵᱟᱠᱷᱟᱡ ᱫᱚ ᱯᱮ ᱦᱚᱲ ᱩᱱᱠᱩ ᱱᱚᱣᱟ ᱪᱤᱠᱟᱹᱭ ᱯᱮ, ᱟᱯᱮ ᱯᱮ ᱦᱚᱲ ᱯᱮ ᱤᱫᱤ ᱞᱟᱹᱜᱤᱫ ᱦᱟᱱᱠᱩ ᱵᱚᱱ ᱚᱪᱚᱜ ᱠᱚᱣᱟ, ᱟᱵᱚ ᱫᱚ ᱵᱟᱵᱚᱱ ᱚᱪᱚᱜ ᱠᱚᱣᱟ, ᱛᱚᱦᱥᱤᱞᱫᱟᱨ ᱟᱛᱮ ᱵᱚᱱ ᱚᱪᱚᱜ ᱦᱚᱪᱚ ᱠᱚᱣᱟ᱾ ᱪᱤᱠᱟᱹᱛᱮ ᱱᱚᱣᱟ ᱚᱫᱷᱤᱠᱟᱨᱮ ᱢᱮᱱᱮᱜᱼᱟ᱾ ᱤᱱᱟᱹᱛᱮ ᱦᱟᱸᱜ ᱱᱩᱠᱩ ᱫᱟᱫᱟ ᱛᱟᱠᱚ ᱴᱷᱮᱱ ᱠᱚ ᱯᱩᱨᱟᱹᱧ ᱵᱟᱲᱟᱭ ᱠᱮᱜᱼᱟ ᱰᱤᱴᱮᱞᱥ, ᱢᱟᱹᱡᱷᱤ ᱥᱚᱨᱠᱟᱨᱟᱜ ᱫᱟᱲᱮ ᱪᱮᱫ ᱢᱮᱱᱟᱜᱼᱟ, ᱟᱵᱚᱣᱟᱜ ᱦᱟᱥᱟ ᱨᱮᱱᱟᱜ ᱚᱥᱞᱤᱭᱚᱛ ᱪᱮᱫ ᱠᱟᱱᱟ, ᱚᱱᱟ ᱠᱚ ᱵᱟᱲᱟᱭ ᱯᱚᱨᱮ ᱚᱱᱟᱧ ᱢᱮᱛᱟᱜ ᱠᱚᱣᱟ᱾ ᱟᱫᱚ ᱠᱤᱪᱷᱤ ᱜᱟᱱ ᱫᱚ ᱦᱟᱸᱜ ᱠᱚ ᱢᱮᱱᱟ, ᱦᱟᱯᱮ ᱯᱩᱭᱥᱟᱹ ᱠᱚ, ᱩᱱ ᱡᱚᱦᱚᱜ ᱯᱷᱨᱤ ᱠᱚᱛᱮ ᱦᱚᱸ ᱠᱤᱪᱷᱤ ᱜᱟᱱ ᱫᱚ ᱠᱚᱨᱟᱣ ᱠᱟᱱᱟ, ᱵᱟᱝ ᱪᱮ ᱫᱟᱫᱟ? ᱵᱟᱝ, ᱟᱫᱷᱟ ᱯᱩᱭᱥᱟᱹ, ᱟᱫᱷᱟ ᱯᱩᱭᱥᱟᱹ᱾ ᱟᱫᱚ 11th ᱟᱣᱟᱨ ᱨᱮᱫᱚ ᱥᱟᱱᱛᱟᱲ ᱚᱲᱟᱜ ᱨᱮᱫᱚ ᱚᱱᱠᱟ ᱫᱚ ᱦᱟᱸᱜ ᱯᱩᱭᱥᱟᱹ ᱵᱟᱭ ᱧᱟᱢᱚᱜᱼᱟ᱾ ᱟᱫᱚ ᱰᱚᱠᱩᱢᱮᱱᱴᱥ ᱢᱟ ᱦᱟᱸᱜ ᱦᱳᱞᱰᱤᱝ ᱠᱟᱛᱮ ᱢᱮᱱᱟᱜ ᱜᱮᱭᱟ, ᱢᱮᱱᱟᱜ ᱠᱚ, ᱵᱟᱝᱟ ᱞᱮ ᱟᱹᱜᱩᱭ ᱜᱮᱭᱟ, ᱚᱱᱟ ᱯᱩᱭᱥᱟᱹ ᱞᱮ ᱡᱚᱜᱟᱲ ᱞᱮᱜᱮ᱾ ᱚᱱᱟ ᱢᱤᱫᱴᱮᱱ ᱪᱟᱞᱟᱣᱮᱱᱟ ᱮᱠᱥᱯᱤᱨᱤᱭᱮᱱᱥ, ᱚᱱᱟ ᱨᱮᱱᱟᱜ ᱦᱟᱥᱟ ᱫᱚ ᱦᱟᱸᱜ ᱱᱮᱥᱚᱜ ᱞᱮ ᱪᱟᱥ ᱟᱠᱟᱫ ᱜᱮᱭᱟ᱾ ᱫᱤᱛᱤᱭᱚ ᱫᱚ ᱦᱩᱭᱮᱱᱟ ᱤᱞᱮᱠᱴᱨᱤᱠ ᱵᱤᱞ ᱠᱚᱢᱟ ᱦᱟᱸᱜ ᱤᱧ ᱢᱟ ᱵᱟᱹᱧ ᱯᱷᱟᱭᱤᱴ ᱟᱠᱟᱫ, ᱪᱤᱠᱟᱹᱛᱮ ᱟᱹᱛᱩ ᱨᱮ ᱵᱟᱹᱧ ᱛᱟᱦᱮᱱ ᱠᱟᱱᱟ ᱛᱚ, ᱦᱟᱸᱰᱮ ᱱᱟᱰᱮᱱ ᱜᱤᱭᱟᱹᱧ᱾ ᱛᱚ ᱚᱱᱟ ᱢᱟ ᱵᱟᱹᱧ ᱯᱷᱟᱭᱤᱴ ᱟᱠᱟᱫ᱾ ᱦᱚᱸᱜᱼᱚᱭ ᱨᱤᱥᱮᱱᱴᱞᱤ ᱴᱨᱮᱱ ᱥᱴᱮᱥᱚᱱ ᱨᱮᱱᱟᱜ ᱠᱟᱛᱷᱟᱧ ᱞᱟᱹᱭᱟ᱾ ᱤᱧᱤᱧ ᱪᱟᱞᱟᱣᱮᱱᱟ, ᱟᱵᱚᱣᱟᱜ ᱢᱟ ᱟᱵᱚᱜᱮ ᱥᱚᱨᱠᱟᱨ᱾ ᱦᱮᱱᱟ ᱡᱮᱢᱛᱤ ᱱᱩᱠᱤᱱ ᱜᱚᱢᱠᱮ ᱛᱤᱠᱤᱱ ᱠᱤᱱ ᱢᱮᱱᱮᱫ ᱛᱟᱦᱮᱸᱫ, ᱱᱚᱣᱟ ᱨᱮᱱᱟᱜ ᱰᱚᱠᱩᱢᱮᱱᱴᱥ, ᱫᱚᱥᱛᱟᱵᱮᱡᱽ, ᱛᱚ ᱱᱚᱣᱟ ᱟᱫ ᱟᱠᱟᱱ ᱡᱤᱱᱤᱥ, ᱡᱟᱦᱟᱸ ᱠᱚ ᱟᱵᱚ, ᱟᱠᱚᱣᱟᱜ ᱦᱚᱸ ᱥᱤᱴᱤᱡᱮᱱᱟᱜ ᱦᱚᱸ ᱵᱟᱹᱪᱩᱜᱼᱟ ᱟᱵᱚ ᱴᱷᱮᱱ ᱫᱚ᱾ ᱡᱟᱦᱟᱸ ᱥᱤᱴᱤᱡᱮᱱ ᱠᱟᱨᱰ ᱵᱚᱱ ᱥᱟᱵ ᱟᱠᱟᱫ, ᱚᱱᱟ ᱨᱮᱱᱟᱜ ᱚᱠᱚᱭ ᱫᱚᱥᱠᱚᱛ ᱟᱠᱟᱫᱼᱟ, ᱚᱠᱚᱭ ᱮᱢ ᱟᱠᱟᱫ ᱵᱚᱱᱟ? ᱵᱟᱝᱜᱮ᱾ ᱠᱷᱟᱹᱞᱤ ᱵᱚᱱ ᱥᱟᱵ ᱠᱮᱜᱼᱟ, 18 ᱥᱟᱞ ᱦᱩᱭᱮᱱᱟ, ᱥᱟᱵ ᱠᱮᱜᱼᱟ ᱵᱚᱱ᱾ ᱵᱟᱵᱚᱱ ᱠᱩᱞᱤ ᱞᱮᱭᱟ ᱡᱮ ᱚᱠᱚᱭ ᱮᱢᱟ ᱞᱮ ᱠᱟᱱᱟ ᱱᱚᱣᱟ ᱨᱮᱱᱟᱜ ᱚᱫᱷᱤᱠᱟᱨ᱾ ᱚᱸᱰᱮ ᱚᱞᱚᱜ ᱠᱟᱱ ᱜᱮᱭᱟ ᱡᱮ ᱱᱟᱜᱚᱨᱤᱠ ᱠᱟᱱᱟ, ᱥᱟᱫᱷᱟᱨᱚᱱ ᱱᱟᱜᱚᱨᱤᱠ᱾ ᱥᱟᱫᱷᱟᱨᱚᱱ ᱨᱮᱱᱟᱜ ᱟᱨᱦᱚᱸ ᱞᱟᱛᱟᱨ ᱛᱮᱫᱚ ᱵᱟᱵᱚᱱ ᱵᱩᱡᱷᱟᱹᱣᱮᱫᱼᱟ ᱡᱮ ᱥᱟᱢᱟᱱᱱᱚ ᱦᱚᱲ ᱠᱟᱱᱟ ᱵᱚᱱ ᱢᱮᱱᱛᱮ᱾ ᱛᱚ ᱚᱱᱟ ᱠᱚ ᱤᱭᱟᱹ ᱠᱟᱛᱮ ᱡᱮᱛᱮ ᱵᱮᱲᱮ ᱚᱱᱟ ᱥᱴᱮᱥᱚᱱ ᱞᱤᱧ ᱪᱟᱞᱟᱣᱮᱱᱟ, ᱚᱱᱠᱟ ᱫᱚ ᱦᱟᱥᱵᱮᱱᱰ ᱛᱟᱹᱠᱤᱱ ᱨᱮᱞᱣᱮ ᱨᱮᱠᱤᱱ ᱪᱟᱹᱠᱨᱤᱭᱟ, ᱚᱱᱠᱟ ᱯᱷᱟᱥᱴ ᱠᱞᱟᱥ ᱮᱥᱤ ᱦᱚᱸ ᱯᱟᱥ ᱢᱮᱱᱟᱜᱼᱟ᱾ ᱟᱫᱚ ᱤᱧ ᱫᱤᱱ ᱜᱤᱧ ᱦᱤᱡᱩᱜ ᱥᱮᱱᱚᱜ ᱠᱟᱱᱟ, ᱥᱚᱨᱴ ᱨᱮᱧ ᱞᱟᱹᱭ ᱜᱚᱫᱟ, ᱴᱟᱭᱤᱢ ᱠᱚ ᱥᱚᱨᱴ ᱛᱟᱦᱮᱱ ᱛᱮ ᱥᱴᱟᱯᱤᱝ ᱞᱟᱭᱤᱱ ᱯᱟᱨᱚᱢᱚᱜ ᱠᱟᱱᱟ᱾ ᱦᱟᱯᱮ ᱛᱮᱦᱮᱧ ᱫᱚᱧ ᱚᱸᱰᱮ ᱛᱟᱲᱟᱢ ᱟᱠᱟᱫᱼᱟ ᱥᱴᱮᱥᱚᱱ ᱨᱮ, ᱴᱤᱴᱤ ᱟᱭ ᱢᱮᱛᱟᱹᱧ ᱠᱟᱱᱟ ᱴᱤᱠᱤᱴ᱾ ᱟᱫᱚ ᱤᱧ ᱦᱚᱸ ᱟᱹᱰᱤ ᱞᱚᱜᱚᱱ ᱦᱟᱸᱜ ᱚᱱᱟ ᱵᱮᱜᱽ ᱨᱮᱧ ᱥᱟᱵᱟᱣ ᱠᱟᱜ ᱟᱹᱧ, ᱦᱟᱯᱮᱧ ᱯᱟᱱᱛᱮ ᱚᱰᱚᱠ ᱞᱮᱜᱮ, ᱰᱮᱨᱤ ᱦᱚᱪᱚᱱᱚᱜ ᱵᱚᱨᱚᱝ, ᱯᱟᱱᱛᱮ ᱚᱰᱚᱠ ᱠᱮᱫ ᱛᱤᱧ ᱢᱮᱛᱟᱭ ᱠᱟᱱᱟ, ᱚᱱᱟ ᱫᱚ ᱪᱮᱫ ᱴᱤᱠᱤᱴ ᱠᱟᱱᱟ? ᱟᱫᱚᱧ ᱢᱮᱛᱟᱭ ᱠᱟᱱᱟ, ᱤᱧᱟᱹᱜ ᱯᱮᱦᱪᱟᱱ ᱠᱟᱱᱟ᱾ ᱪᱮᱫ ᱯᱮᱦᱪᱟᱱ ᱱᱚᱣᱟ ᱫᱚ? ᱢᱮᱛᱟᱭ ᱠᱟᱹᱱᱟᱹᱧ ᱥᱚᱢᱟᱡᱽᱵᱟᱫᱽ᱾ ᱟᱫᱚᱭ ᱢᱤᱛᱟᱹᱧ ᱠᱟᱱᱟ, ᱥᱚᱢᱟᱡᱽᱵᱟᱫᱽ ᱯᱩᱱᱤ ᱪᱮᱫ? ᱤᱧ ᱫᱚ ᱥᱚᱢᱟᱡᱽᱵᱟᱫᱽ ᱯᱷᱚᱢᱟᱡᱽᱵᱟᱫᱽ ᱵᱟᱹᱧ ᱵᱟᱲᱟᱭᱟ᱾ ᱤᱧᱤᱧ ᱠᱚᱭ ᱠᱮᱫ ᱢᱮᱭᱟ ᱴᱤᱠᱤᱴ᱾ ᱵᱷᱟᱨᱚᱛ ᱨᱮᱱᱟᱜ ᱱᱤᱭᱚᱢ ᱢᱮᱱᱟᱜᱼᱟ, ᱴᱨᱮᱱ ᱨᱮ ᱡᱩᱫᱤ ᱵᱷᱟᱨᱚᱛ ᱨᱤᱱᱤᱡ ᱢᱤᱫᱴᱮᱱ ᱯᱨᱚᱫᱷᱟᱱ ᱢᱚᱱᱛᱨᱤ ᱦᱚᱸᱭ ᱫᱮᱡᱚᱜᱼᱟ, ᱴᱤᱠᱤᱴ ᱠᱚᱨᱟᱣ ᱛᱮ ᱦᱩᱭᱟ᱾ ᱢᱮᱛᱟᱭ ᱠᱟᱹᱱᱟᱹᱧ, ᱦᱚᱸ ᱠᱚᱨᱟᱣ᱾ ᱨᱟᱥᱴᱨᱚᱯᱚᱛᱤ ᱦᱚᱸᱭ ᱠᱚᱨᱟᱣ, ᱱᱟᱜᱚᱨᱤᱠ ᱠᱟᱱᱟᱭ᱾ ᱟᱨ ᱤᱧ ᱫᱚ ᱱᱟᱜᱚᱨᱤᱠ ᱤᱧ ᱵᱟᱝ ᱠᱟᱱᱟ᱾ ᱤᱧ ᱫᱚ ᱱᱚᱰᱮᱱᱤᱡ ᱟᱹᱫᱤᱢ ᱡᱟᱹᱛᱤ ᱟᱹᱫᱤᱵᱟᱹᱥᱤ ᱠᱟᱹᱱᱟᱹᱧ, ᱱᱚᱰᱮᱱᱤᱡ ᱦᱚᱲ ᱠᱟᱹᱱᱟᱹᱧ᱾ ᱟᱨ ᱪᱮᱫ ᱠᱷᱟᱹᱛᱤᱨ ᱟᱞᱮᱭᱟᱜ ᱡᱟᱭᱜᱟ ᱨᱮ ᱴᱨᱮᱱ ᱯᱮ ᱫᱟᱹᱲ ᱦᱚᱪᱚᱭᱮᱫᱼᱟ ᱛᱚᱵᱮ? ᱫᱤᱯᱤᱞ ᱠᱟᱜ ᱯᱮ᱾ ᱟᱫᱚᱭ ᱢᱤᱛᱟᱹᱧ ᱠᱟᱱᱟ, ᱚᱡᱚᱵ ᱞᱮᱠᱟᱢ ᱡᱩᱠᱛᱤ ᱠᱟᱱᱟ᱾ ᱟᱫᱚᱧ ᱢᱮᱛᱟᱭ ᱠᱟᱱᱟ, ᱚᱡᱚᱵ ᱫᱚ ᱵᱟᱝᱟ, ᱟᱢ ᱵᱟᱢ ᱵᱟᱲᱟᱭᱟ ᱱᱚᱰᱮ ᱚᱠᱚᱭ ᱫᱩᱲᱩᱵ ᱟᱠᱟᱫ ᱢᱮᱭᱟ᱾ ᱟᱢ ᱡᱩᱫᱤ ᱥᱚᱢᱟᱡᱽᱵᱟᱫᱽ ᱦᱚᱲ ᱵᱟᱢ ᱵᱟᱲᱟᱭ ᱟᱠᱟᱫ ᱠᱚᱣᱟ, ᱯᱨᱤᱭᱮᱢᱵᱩᱞ ᱨᱮᱱᱟᱜ ᱠᱟᱛᱷᱟ ᱵᱟᱢ ᱵᱟᱲᱟᱭᱟ, ᱟᱢ ᱱᱚᱰᱮ ᱚᱠᱚᱭ ᱫᱩᱲᱩᱵ ᱟᱠᱟᱫ ᱢᱮᱭᱟ? ᱤᱱᱟᱹ ᱯᱚᱨᱮ ᱢᱤᱛᱟᱹᱧ ᱠᱟᱱᱟ, ᱟᱥᱚ ᱚᱯᱷᱤᱥ᱾ ᱢᱮᱛᱟᱭ ᱠᱟᱹᱱᱟᱹᱧ, ᱪᱚᱞᱚ᱾ ᱤᱧ ᱦᱚᱸᱧ ᱪᱟᱞᱟᱣᱮᱱᱟ, ᱯᱟᱹᱪᱷᱞᱟᱹ ᱯᱟᱹᱪᱷᱞᱟᱹ ᱛᱤᱧ ᱯᱟᱸᱡᱟ ᱟᱠᱟᱫᱮᱭᱟ, ᱚᱸᱰᱮ ᱠᱚ ᱫᱩᱲᱩᱵ ᱟᱠᱟᱱᱟ ᱪᱷᱚ ᱥᱟᱛᱴᱤ ᱴᱤᱴᱤ᱾ ᱢᱤᱫᱴᱮᱡ ᱵᱮᱨᱮᱫ ᱜᱚᱫ ᱮᱱᱟ, ᱢᱤᱛᱟᱹᱧ ᱠᱟᱱᱟ, ᱟᱯᱚᱬ ᱥᱮᱢᱛᱤ ᱠᱚᱦᱤᱞᱮ ᱦᱚᱵᱚᱱᱤ, ᱩᱲᱤᱭᱟᱹ ᱛᱮ ᱞᱟᱹᱭᱮᱜᱼᱟ᱾ ᱚᱱᱠᱟᱢ ᱞᱟᱹᱭ ᱞᱮᱠᱷᱟᱱ ᱫᱚ ᱵᱟᱝ ᱜᱟᱱᱚᱜᱼᱟ, ᱱᱚᱰᱮ ᱴᱤᱠᱤᱴ ᱟᱢ ᱯᱷᱟᱭᱤᱱ ᱛᱮ ᱯᱩᱭᱥᱟᱹ ᱚᱰᱚᱠ ᱢᱮ᱾ ᱢᱮᱛᱟᱭ ᱠᱟᱱᱟ, ᱟᱢ ᱴᱤᱠᱤᱴ ᱠᱟᱹᱴᱤ ᱢᱮ ᱟᱨ ᱢᱤᱫᱴᱮᱱ ᱡᱤᱱᱤᱥ ᱚᱞᱟᱹᱧ ᱢᱮ ᱡᱮ ᱤᱧ ᱥᱚᱢᱟᱡᱽᱵᱟᱫᱽ ᱦᱚᱲ ᱵᱟᱹᱧ ᱪᱤᱱᱦᱟᱹᱣ ᱟᱠᱟᱫ ᱠᱚᱣᱟ, ᱱᱩᱠᱩᱣᱟᱜ ᱪᱮᱫ ᱦᱚᱸ ᱯᱷᱮᱥᱤᱞᱤᱴᱤ ᱵᱟᱹᱱᱩᱜᱼᱟ, ᱚᱱᱟ ᱚᱞᱟᱹᱧ ᱢᱮ᱾ ᱮᱠᱟᱭ ᱞᱮᱠᱷᱤᱵᱚ ᱢᱮ, ᱪᱮᱫ ᱠᱷᱟᱹᱛᱤᱨ ᱚᱞᱟ? ᱤᱧ ᱢᱮᱛᱟᱭ ᱠᱟᱹᱱᱟᱹᱧ, ᱚᱞ ᱯᱮ, ᱤᱧ ᱱᱚᱰᱮᱱᱤᱡ ᱦᱚᱲ ᱠᱟᱹᱱᱟᱹᱧ, ᱟᱯᱮ ᱯᱮ ᱞᱟᱹᱭᱮᱜᱼᱟ ᱱᱚᱰᱮᱱ ᱠᱚ ᱦᱚᱲ ᱵᱟᱞᱮ ᱵᱟᱲᱟᱭ ᱟᱠᱟᱫ ᱠᱚᱣᱟ, ᱛᱟᱨ ᱢᱟᱱᱮ ᱟᱞᱮ ᱫᱚᱞᱮ ᱵᱟᱝ ᱠᱟᱱᱟ ᱱᱚᱰᱮᱱ ᱠᱚ ᱦᱚᱲ᱾ ᱢᱮᱛᱟᱭ ᱠᱟᱱᱟ, ᱦᱚᱸ ᱵᱟᱝ ᱠᱟᱱᱟ ᱯᱮ, ᱚᱵভিᱭᱟᱥᱞᱤ ᱥᱤᱴᱤᱡᱮᱱᱥᱤᱯ ᱠᱟᱱᱟ ᱯᱮ, ᱟᱯᱮᱭᱟᱜ ᱟᱥᱞᱤᱭᱚᱛ ᱫᱚ ᱱᱚᱰᱮ ᱫᱚ ᱵᱟᱝ ᱠᱟᱱᱟ, ᱟᱯᱮ ᱫᱚ ᱥᱟᱢᱟᱱᱱᱚ ᱦᱚᱲ ᱠᱟᱱᱟ ᱯᱮ᱾ ᱟᱫᱚᱭ ᱞᱟᱹᱭᱮᱜᱼᱟ, ᱚᱱᱠᱟ ᱪᱮᱫ ᱞᱮᱠᱟ, ᱛᱟᱨ ᱢᱟᱱᱮ ᱳᱰᱤᱥᱟ ᱟᱯᱮᱭᱟᱜ? ᱢᱮᱛᱟᱭ ᱠᱟᱱᱟ, ᱳᱰᱤᱥᱟ ᱫᱚ ᱪᱮᱫ? ᱟᱞᱮ ᱜᱚᱸᱰᱟᱨᱟ ᱫᱤᱥᱚᱢ ᱛᱟᱞᱮ, ᱵᱷᱟᱨᱚᱛ ᱫᱚ ᱢᱤᱫᱴᱮᱱ ᱨᱟᱡᱽᱡᱚ ᱠᱟᱱ ᱛᱟᱞᱮᱭᱟ᱾ ᱤᱧ ᱡᱟᱦᱟᱸ ᱨᱤᱧ ᱪᱟᱦᱟᱣᱟ, ᱚᱱᱟ ᱯᱷᱞᱟᱭᱤᱴ ᱨᱮ ᱦᱤᱡᱩᱜᱼᱟ᱾ ᱦᱚᱸ, ᱥᱚᱢᱚᱭ ᱵᱟᱝ ᱯᱟᱲᱟᱣ ᱟᱠᱟᱱ, ᱟᱨ ᱜᱮᱴ ᱵᱟᱠᱚ ᱵᱚᱞᱚ ᱦᱚᱪᱚᱣᱟᱢᱟ᱾ ᱟᱫᱚ ᱤᱧ ᱵᱟᱠᱚ ᱵᱚᱞᱚ ᱦᱚᱪᱚᱣᱟᱹᱧᱟ ᱚᱠᱟ ᱦᱤᱞᱳᱜ, ᱩᱱᱤ ᱚᱠᱚᱭᱮ ᱢᱟᱱᱟ ᱨᱩᱣᱟᱹᱲᱤᱧᱟ, ᱩᱱᱤᱭᱟᱜ ᱜᱮ ᱧᱩᱛᱩᱢ ᱠᱟᱹᱴᱤᱡ ᱤᱧ ᱫᱚ ᱫᱚᱨᱠᱟᱨ ᱛᱤᱧ᱾ ᱟᱢ ᱫᱚ ᱚᱛᱷᱚᱨᱤᱴᱤ ᱫᱚᱢ ᱵᱟᱝ ᱠᱟᱱᱟ ᱤᱧ ᱢᱟᱱᱟ ᱞᱟᱹᱜᱤᱫ ᱫᱚ᱾ ᱪᱚᱞᱚ, ᱟᱯᱮ ᱵᱟᱯᱮ ᱵᱟᱲᱟᱭ ᱠᱷᱟᱱ ᱪᱚᱞᱚ ᱛᱚᱵᱮ ᱤᱧ ᱯᱷᱚᱨᱣᱟᱨᱰᱤᱧ ᱯᱮ, ᱟᱯᱮ ᱦᱚᱦᱚ ᱠᱚᱯᱮ ᱡᱤᱟᱨᱯᱤ᱾ ᱛᱟᱨᱯᱚᱨᱮ ᱡᱤᱟᱨᱯᱤ ᱴᱷᱮᱱ ᱠᱚ ᱤᱫᱤ ᱠᱤᱫᱤᱧᱟ, ᱢᱤᱫᱴᱮᱱ ᱠᱩᱲᱤ ᱦᱮᱡ ᱞᱮᱱᱟ, ᱚᱸᱰᱮ ᱠᱚ ᱤᱫᱤ ᱠᱤᱫᱤᱧᱟ ᱢᱤᱫᱴᱮᱱ ᱥᱴᱟᱨ ᱵᱟᱞᱟ, ᱡᱟᱦᱟᱸᱭ ᱠᱚ ᱢᱮᱛᱟ ᱠᱚᱣᱟ ᱮᱥᱟᱭ᱾ ᱩᱱᱤ ᱵᱩᱡᱷᱟᱹᱣ ᱵᱟᱲᱟ, ᱵᱟᱝ, ᱢᱟᱲᱟᱝ ᱯᱷᱟᱥᱴ ᱢᱮᱛᱟᱹᱧ, "ଘର କୋଉଠି?" ᱢᱮᱛᱟᱭ ᱠᱟᱹᱱᱟᱹᱧ, "ᱢᱚᱭᱩᱨᱵᱷᱚᱸᱡᱽ᱾" "କୋଉଠୁ ଆସିଲେ?" ᱱᱟ, "ᱵᱟᱨᱤᱯᱚᱫᱟରୁ᱾" ᱟᱫᱚ ᱢᱮᱱᱮᱫᱼᱟ, "ଆମ ଗାଁ ଝିଅଟା ପରା, ᱟᱞᱮ ᱟᱹᱛᱩ ᱨᱤᱱᱤᱡ ᱠᱟᱱᱟ, ᱟᱞᱮ ᱢᱚᱭᱩᱨᱵᱷᱚᱸᱡᱽ ᱠᱩᱲᱤ ᱜᱤᱫᱽᱨᱟᱹ ᱠᱟᱱᱟ, ᱟᱨ ᱞᱟᱹᱲᱤ ᱛᱮ ᱤᱧ ᱴᱤᱴᱤ ᱤᱧ ᱨᱚᱦᱮᱫ ᱠᱚᱜᱮᱭᱟ, ᱢᱮᱛᱟ ᱠᱚᱣᱟᱧ, ᱪᱮᱫᱟᱜ ᱠᱩᱲᱤ ᱯᱮ ᱦᱚᱭᱨᱟᱱᱮᱫ ᱠᱚᱣᱟ?" ᱟᱫᱚᱧ ᱢᱮᱛᱟ ᱠᱚ ᱠᱟᱱᱟ, "ᱟᱯᱮᱭᱟᱜ ᱫᱟᱭᱟ ᱛᱮᱫᱚ ᱵᱟᱝᱟ, ᱟᱯᱮᱭᱟᱜ ᱫᱟᱭᱟ ᱛᱮᱫᱚ, ᱟᱢᱟᱜ ᱫᱟᱭᱟ ᱛᱮᱫᱚ ᱟᱞᱚᱢ ᱟᱲᱟᱜ ᱤᱧᱟ, ᱤᱧᱟᱹᱜ ᱦᱚᱠ ᱛᱮ ᱤᱧ ᱫᱩᱧ ᱠᱷᱚᱡᱚᱜ ᱠᱟᱱᱟ᱾ ᱤᱧ ᱫᱚ ᱱᱤᱭᱟᱹ, ᱤᱧ ᱡᱮ ᱱᱤᱱᱟᱹᱜ ᱜᱷᱟᱹᱲᱤᱡ ᱥᱚᱢᱚᱭ ᱯᱮ ᱱᱚᱥᱴᱚ ᱠᱮᱫ ᱛᱤᱧᱟ, ᱤᱧ ᱢᱮᱱᱮᱫᱼᱟ ᱪᱚᱞᱚ ᱢᱮᱡᱤᱥᱴᱨᱮᱴ ᱴᱷᱮᱱ ᱤᱫᱤᱧ ᱯᱮ᱾" ᱩᱱᱤ ᱵᱟᱭ ᱫᱟᱲᱮᱭᱟᱜ ᱛᱤᱧᱟ᱾ ᱞᱟᱥᱴ ᱨᱮ ᱯᱷᱮᱨ ᱛᱷᱨᱤ ᱥᱴᱟᱨ ᱵᱟᱞᱟ ᱩᱱᱤ ᱠᱩᱲᱤ ᱢᱤᱫᱴᱮᱱ ᱦᱮᱡ ᱮᱱᱟ, ᱪᱤᱞᱤ ᱠᱚ ᱢᱮᱛᱟᱣ ᱠᱟᱱᱟ, ᱤᱱᱥᱯᱮᱠᱴᱚᱨ᱾ ᱩᱱᱤ ᱢᱮᱛᱟᱹᱧ ᱠᱟᱱᱟ, "ᱪᱮᱫ?" ᱟᱫᱚᱧ ᱢᱮᱛᱟᱭ ᱠᱟᱱᱟ, "ᱤᱧ ᱞᱟᱹᱭᱮᱫᱼᱟ ᱥᱚᱢᱟᱡᱽ ᱵᱟᱫ ᱦᱚᱲ ᱠᱟᱹᱱᱟᱹᱧ, ᱤᱱᱰᱤᱡᱤᱱᱟᱥ ᱯᱤᱯᱚᱞ ᱠᱟᱹᱱᱟᱹᱧ, ᱱᱩᱠᱩ ᱵᱟᱠᱚ ᱴᱷᱤᱠᱟᱹᱧ ᱠᱟᱱᱟ᱾" ᱟᱫᱚᱭ ᱢᱮᱱᱟ, "ᱢᱮᱰᱟᱢ, ᱟᱹᱰᱤ ᱜᱟᱱ ᱠᱟᱹᱱᱩᱱ ᱵᱚᱫᱚᱞ ᱟᱠᱟᱱᱟ, ᱟᱢ ᱵᱟᱢ ᱵᱟᱲᱟᱭᱟ, ᱪᱷᱩᱴᱤ ᱫᱤᱱ ᱨᱮ ᱦᱤᱡᱩᱜ ᱢᱮ, ᱤᱧ ᱠᱤᱪᱷᱩ ᱜᱟᱱᱤᱧ ᱪᱮᱫ ᱟᱢᱟ᱾" ᱵᱟᱵᱟᱨᱮ᱾ ᱟᱫᱚᱧ ᱢᱮᱛᱟᱭ ᱠᱟᱱᱟ, "ᱤᱧ ᱡᱩᱫᱤ ᱟᱹᱫᱤᱵᱟᱹᱥᱤ ᱤᱫᱤ ᱠᱟᱛᱮ ᱟᱫᱷᱟᱨ ᱥᱮᱠᱥᱚᱱ 5 ᱵᱷᱤᱛᱤᱨ ᱨᱮ ᱡᱩᱫᱤ ᱟᱢᱮᱢ ᱵᱩᱡᱷᱟᱹᱣ ᱫᱟᱲᱮᱭᱟᱹᱧᱟ, ᱡᱩᱫᱤ ᱪᱮᱫ ᱠᱚ ᱵᱚᱫᱚᱞ ᱟᱠᱟᱱᱟ, ᱚᱱᱟ ᱞᱟᱹᱜᱤᱫ ᱠᱷᱟᱱᱤᱧ ᱦᱤᱡᱩᱜᱼᱟ᱾ ᱟᱨ ᱡᱩᱫᱤ ᱱᱟᱜᱚᱨᱤᱠ ᱨᱮᱱᱟᱜ ᱡᱟᱦᱟᱸ ᱚᱞ ᱟᱠᱟᱱᱟ, ᱟᱯᱮ ᱴᱷᱮᱱ ᱢᱟ ᱱᱟᱜᱚᱨᱤᱠ ᱨᱮᱱᱟᱜ ᱢᱮᱱᱟᱜᱼᱟ, ᱚᱱᱟ ᱨᱮᱱᱟᱜ ᱵᱩᱡᱷᱟᱹᱣ ᱫᱚ ᱤᱧ ᱫᱚ ᱪᱮᱫ ᱪᱤᱠᱟᱹᱧ ᱦᱤᱡᱩᱜᱼᱟ? ᱟᱢ ᱢᱤᱫᱴᱟᱝ ᱠᱟᱹᱢᱤ ᱢᱮ ᱢᱮᱰᱟᱢ, ᱪᱚ ᱯᱷᱚᱨᱣᱟᱨᱰᱤᱧ ᱢᱮ ᱠᱳᱨᱴ ᱤᱫᱤᱧ ᱢᱮᱡᱤᱥᱴᱨᱮᱴ ᱴᱷᱮᱱ᱾" ᱛᱚ ᱩᱱᱤ ᱢᱮᱱᱮᱫᱼᱟ, "ᱰᱮᱰ ᱵᱚᱰᱤ ᱚᱱᱛᱮ ᱨᱮ ᱛᱟᱞᱮ ᱢᱮᱱᱟᱜᱼᱟ, ᱟᱨ ᱦᱟᱸᱰᱮ ᱯᱩᱱ ᱦᱚᱲ ᱞᱮ ᱥᱟᱵ ᱟᱠᱟᱫ ᱠᱚᱣᱟ, ᱚᱱᱟ ᱪᱮᱫ ᱞᱮᱠᱟ ᱞᱮ ᱥᱚᱢᱟᱫᱷᱟᱱᱟ? ᱢᱮᱰᱟᱢ ᱪᱟᱞᱟᱜ ᱢᱮ᱾" ᱡᱚᱦᱟᱨᱟᱜ ᱫᱤᱧᱟ᱾ ᱢᱮᱛᱟᱭ ᱠᱟᱹᱱᱟᱹᱧ, "ᱤᱧᱤᱧ ᱡᱚᱦᱟᱨᱟᱢ ᱠᱟᱱᱟ, ᱤᱧᱤᱧ ᱠᱷᱚᱡᱚᱜ ᱠᱟᱱᱟ ᱛᱮᱦᱮᱧ ᱨᱟᱭᱤᱴᱥ, ᱛᱮᱦᱮᱧ ᱡᱚ ᱱᱤᱱᱟᱹᱜ ᱜᱷᱟᱹᱲᱤᱡ ᱥᱚᱢᱚᱭ ᱱᱚᱥᱴᱚᱭᱮᱱ ᱛᱤᱧᱟ, ᱟᱨ ᱱᱤᱱᱟᱹᱜ ᱜᱷᱟᱹᱲᱤᱡ ᱟᱢᱮᱢ ᱢᱟᱱᱮᱭᱟ, ᱤᱱᱟᱹ ᱜᱮᱛᱚ?" ᱩᱱᱤ ᱞᱟᱹᱭᱮᱫᱼᱟ, "ᱢᱮᱰᱟᱢ ᱠᱟᱹᱢᱤ ᱛᱟᱞᱮ ᱯᱞᱤᱡᱽ᱾" ᱢᱮᱛᱟᱭ ᱠᱟᱹᱱᱟᱹᱧ, "ᱟᱯᱮ ᱴᱷᱮᱱ ᱫᱚ ᱥᱚᱢᱚᱭ ᱵᱟᱭ ᱛᱟᱦᱮᱱᱟ, ᱤᱧ ᱫᱚ ᱟᱡᱟᱫ ᱦᱚᱲ ᱠᱟᱹᱱᱟᱹᱧ, ᱫᱤᱱ ᱥᱟᱨᱟ ᱛᱤᱧ ᱥᱚᱢᱚᱭ ᱢᱮᱱᱟᱜᱼᱟ᱾" ᱟᱨᱦᱚᱸ ᱯᱩᱱᱭᱟᱹ ᱠᱟᱭᱨᱟ ᱠᱤᱨᱤᱧᱟᱫ ᱞᱤᱧᱟ, ᱵᱤᱥᱠᱩᱴ ᱯᱚᱠᱮᱴ ᱠᱚ ᱠᱤᱨᱤᱧ ᱠᱮᱜᱼᱟ, ᱥᱟᱵᱟᱫ ᱞᱤᱧᱟ ᱠᱚ, ᱢᱤᱛᱟᱹᱧ ᱠᱟᱱᱟ ᱠᱚ, "ᱪᱟᱞᱟᱜ ᱢᱮ, ᱟᱨ ᱢᱤᱫ ᱫᱤᱱ ᱵᱚᱱ ᱧᱮᱞᱟ᱾" ᱤᱧ ᱨᱮᱸᱜᱮᱡ ᱠᱟᱱᱟ, ᱤᱱᱟᱹᱛᱮ ᱦᱟᱯᱮᱧ ᱩᱴᱷᱟᱹᱣ ᱞᱮᱱ᱾ ᱚᱱᱮ ᱚᱱᱠᱟᱭᱮᱱᱟ ᱠᱟᱛᱷᱟ᱾ ᱟᱫᱚ ᱚᱸᱰᱮ ᱠᱷᱚᱱᱤᱧ ᱵᱟᱲᱟᱭ ᱠᱮᱜᱼᱟ ᱡᱮ ᱱᱚᱣᱟ ᱡᱮ ᱠᱟᱨᱰ ᱵᱚᱱ ᱥᱟᱵ ᱠᱮᱜᱼᱟ, ᱡᱮ ᱫᱟᱫᱟ ᱡᱟᱦᱟᱸ ᱞᱮᱠᱟᱭ ᱞᱟᱹᱭᱮᱫ ᱛᱟᱦᱮᱸᱫ, ᱠᱤᱱ ᱵᱷᱩᱵᱮᱱᱫᱨᱚ ᱜᱚᱢᱠᱮ ᱛᱤᱠᱤᱱ ᱠᱤᱱ ᱞᱟᱹᱭᱮᱫ ᱛᱟᱦᱮᱸᱫ ᱡᱮ ᱱᱚᱣᱟ ᱠᱟᱨᱰ ᱞᱮ ᱥᱟᱵ ᱠᱮᱫ ᱠᱷᱟᱱ ᱟᱞᱮ ᱫᱚᱞᱮ ᱢᱩᱠᱛᱚᱭᱮᱱᱟ᱾ ᱟᱵᱚᱨᱮᱱ ᱯᱩᱨᱵᱚᱡᱽ ᱦᱚᱸ ᱟᱠᱚ ᱛᱮᱫᱚ ᱵᱟᱠᱚ ᱢᱩᱠᱛᱚ ᱟᱠᱟᱱ ᱛᱟᱦᱮᱸᱫ᱾ ᱡᱟᱦᱟᱸ ᱠᱚ ᱢᱩᱠᱛᱚ ᱞᱮᱱᱟ, ᱟᱨᱦᱚᱸ ᱟᱵᱚ ᱫᱚᱵᱚᱱ ᱡᱚᱵᱽᱨᱟ ᱨᱩᱣᱟᱹᱲ ᱟᱠᱟᱱᱟ, ᱪᱮ ᱵᱟᱝᱟ? ᱴᱷᱟᱹᱣᱠᱟᱹ ᱜᱮᱭᱟ᱾ ᱢᱟᱱᱮ ᱟᱫ ᱪᱟᱵᱟ ᱟᱠᱟᱱᱟ ᱵᱚᱱ᱾ ᱩᱱᱠᱩᱣᱟᱜ ᱟᱥᱞᱮ ᱩᱱᱠᱩ ᱦᱚᱸ ᱯᱟᱞᱮᱱ ᱦᱟᱱᱟ ᱯᱩᱨᱤ ᱠᱷᱚᱱ ᱠᱚ ᱢᱮᱱᱮᱫ ᱜᱮᱭᱟ, ᱵᱚᱸᱜᱟ ᱟᱠᱟᱱ ᱫᱚᱠᱚ, ᱪᱤᱞᱤ ᱢᱟᱹᱱᱢᱤ ᱞᱮ ᱡᱚᱱᱚᱢ ᱦᱚᱴᱚ ᱠᱟᱜ ᱠᱚᱣᱟ, ᱟᱹᱰᱤ ᱚᱯᱚᱫᱟᱨᱛᱷᱚ ᱨᱮᱞᱮ ᱡᱟᱱᱟᱢ ᱦᱚᱴᱚ ᱠᱟᱜ ᱠᱚᱣᱟ, ᱪᱮ ᱵᱟᱝᱟ? ᱞᱟᱡᱟᱣ ᱠᱚ ᱵᱩᱡᱷᱟᱹᱣᱮᱫᱼᱟ ᱯᱟᱞᱮᱱ, ᱵᱚᱦᱚᱜ ᱠᱚᱠᱚ ᱠᱩᱴᱟᱹᱢᱚᱜ ᱠᱟᱱ ᱜᱮᱭᱟ᱾ ᱠᱤᱱᱛᱩ ᱟᱵᱚ ᱱᱚᱝᱠᱟᱱ ᱠᱚ, ᱡᱟᱦᱟᱸ ᱛᱤᱱᱟᱹᱜ ᱵᱚᱱ ᱦᱮᱡ ᱟᱠᱟᱱᱟ, ᱡᱟᱦᱟᱸ ᱛᱤᱱᱟᱹᱜ ᱵᱚᱱ ᱵᱩᱡᱷᱟᱹᱜ ᱠᱟᱱᱟ, ᱡᱩᱲᱟᱹᱜ ᱠᱟᱱᱟ ᱵᱚᱱ, ᱯᱟᱞᱮᱫ ᱠᱚ ᱠᱩᱥᱤᱜ ᱠᱟᱱ ᱜᱮᱭᱟ ᱡᱮ ᱟᱞᱮᱨᱮᱱ ᱦᱚᱲ ᱠᱚ ᱵᱮᱨᱮᱫ ᱦᱤᱡᱩᱜ ᱠᱟᱱᱟ᱾ ᱰᱮᱨᱤ ᱦᱩᱭᱮᱱᱟ ᱯᱟᱪᱷᱮ, ᱦᱳᱭ, ᱦᱳᱭ᱾ ᱫᱟᱨᱮ ᱫᱷᱤᱨᱤ ᱩᱡᱟᱹᱲ ᱪᱟᱵᱟᱭᱮᱱᱟ ᱯᱟᱪᱷᱮ, ᱠᱤᱱᱛᱩ ᱱᱤᱛᱚᱜ ᱨᱮᱦᱚᱸ ᱟᱨᱦᱚᱸ ᱠᱚ ᱥᱟᱜᱮᱱ ᱨᱩᱣᱟᱹᱲ ᱫᱟᱲᱮᱭᱟᱜᱼᱟ᱾ ᱱᱚᱣᱟ ᱫᱚ ᱦᱮᱰ ᱚᱯᱷᱤᱥ ᱨᱮᱦᱚᱸ ᱠᱚ ᱢᱮᱱᱮᱫᱼᱟ, ᱛᱤᱱ ᱡᱚᱦᱚᱜ ᱫᱷᱚᱨᱢᱚ ᱵᱟᱹᱜᱤ ᱠᱟᱛᱮ ᱥᱚᱢᱟᱡᱽᱵᱟᱫ ᱛᱮ ᱟᱵᱚᱨᱮᱱ ᱦᱚᱲ ᱠᱚ ᱨᱩᱣᱟᱹᱲᱟ, ᱟᱨᱦᱚᱸ ᱫᱟᱨᱮ ᱫᱷᱤᱨᱤ ᱚᱱᱠᱟ ᱜᱮ ᱞᱟᱸᱫᱟ ᱨᱩᱣᱟᱹᱲᱟ, ᱟᱨᱦᱚᱸ ᱟᱵᱚᱣᱟᱜ ᱥᱚᱢᱟᱡᱽ ᱚᱱᱠᱟ ᱜᱮ ᱯᱟᱥᱱᱟᱣ ᱨᱩᱣᱟᱹᱲᱚᱜᱼᱟ᱾ ᱟᱨ ᱛᱤᱱ ᱵᱷᱳᱨ ᱟᱵᱚ ᱡᱟᱹᱯᱤᱫ ᱨᱮᱜᱮ ᱵᱚᱱ ᱛᱟᱦᱮᱱᱟ, ᱱᱚᱣᱟ ᱫᱚ 30 ᱫᱷᱟᱹᱵᱤᱡ ᱜᱮ ᱛᱟᱵᱚᱱ ᱦᱟᱸᱜ ᱢᱮᱱᱟᱜᱼᱟ᱾ ᱡᱟᱦᱟᱸᱭ ᱜᱚᱢᱠᱮ ᱛᱤᱠᱤᱱ ᱠᱤᱱ ᱠᱩᱠᱞᱤ ᱠᱟᱱ ᱛᱟᱦᱮᱸᱫ SIR ᱵᱤᱥᱚᱭ ᱛᱮ, ᱱᱚᱣᱟ ᱨᱮᱱᱟᱜ ᱴᱟᱨᱜᱮᱴ ᱫᱚ ᱦᱩᱭᱩᱜ ᱠᱟᱱ ᱛᱟᱠᱚᱣᱟ 30᱾ ᱱᱚᱜᱼᱚᱭ ᱡᱮ ᱳᱭᱮᱥᱴ ᱵᱮᱝᱜᱚᱞ ᱨᱮᱯᱮ ᱢᱮᱱ ᱠᱮᱜᱼᱟ ᱞᱟᱜᱟᱣ, ᱟᱞᱮ ᱳᱰᱤᱥᱟ ᱨᱮᱱᱟᱜ ᱠᱟᱛᱷᱟ ᱡᱮᱢᱛᱤ ᱠᱤ ᱠᱚ ᱞᱟᱹᱭᱮᱜᱼᱟ, ᱟᱞᱮ ᱟᱹᱛᱩ ᱨᱮᱱᱟᱜ ᱠᱟᱛᱷᱟ ᱢᱤᱫ ᱫᱤᱱ ᱤᱧ ᱟᱞᱳᱪᱚᱱᱟᱭᱮᱫ ᱛᱟᱦᱮᱸᱫ, ᱢᱤᱫᱴᱟᱝ ᱫᱟᱫᱟ ᱦᱚᱲᱮ ᱞᱟᱹᱭ ᱠᱮᱜᱼᱟ, ᱢᱮᱱᱟ, "ᱚᱠᱚᱭᱟ ᱞᱟᱜᱟ ᱢᱮᱭᱟ? ᱟᱵᱚᱨᱮᱱ ᱵᱟᱵᱟ ᱯᱩᱨᱵᱚᱡᱚ ᱢᱟᱱᱮ ᱫᱟᱫᱟ ᱦᱟᱲᱟᱢ ᱠᱚᱠᱚ ᱢᱟᱜ ᱟᱠᱟᱫ ᱱᱚᱣᱟ ᱦᱟᱥᱟ ᱠᱷᱚᱱᱮ ᱞᱟᱜᱟ ᱢᱮᱭᱟ?" ᱩᱱᱠᱩ ᱫᱚ ᱫᱮᱥ ᱫᱩᱱᱤᱭᱟᱹ ᱵᱤᱥᱚᱭ ᱛᱮᱜᱮ ᱵᱟᱠᱚ ᱵᱟᱲᱟᱭ ᱡᱚᱝᱟᱜ ᱠᱟᱱᱟ᱾ ᱤᱭᱩᱴᱩᱵᱽ ᱨᱮᱢᱟ ᱪᱮᱫ ᱠᱚ ᱧᱮᱞᱮᱜᱼᱟ, ᱚᱠᱟᱨᱮ ᱪᱷᱟᱹᱯᱨᱤ ᱮᱱᱮᱡ, ᱚᱠᱟᱨᱮ ᱰᱤᱡᱮ ᱮᱱᱮᱡ, ᱚᱠᱟᱨᱮ ᱦᱟᱱᱮ ᱰᱨᱮᱥᱤᱝ ᱴᱮᱵᱩᱞ ᱟᱞᱱᱟ ᱮᱱᱮᱡ, ᱚᱠᱟᱨᱮ ᱠᱩᱲᱤ ᱫᱟᱲᱮᱭᱮᱱᱟ ᱥᱮ ᱠᱚᱲᱟᱭ ᱫᱟᱲᱮᱭᱮᱱᱟ, ᱪᱮᱫ ᱞᱮᱠᱟ ᱞᱩᱦᱩᱠ ᱠᱮᱜᱼᱟ, ᱚᱱᱟ ᱠᱚ ᱧᱮᱞᱮᱜᱼᱟ᱾ ᱡᱮ ᱱᱚᱣᱟ ᱠᱚᱠᱚ ᱛᱚᱨᱡᱚᱢᱟ ᱞᱮ ᱡᱚᱛᱚ ᱠᱮᱥ, ᱢᱟᱱᱮ ᱦᱤᱱᱫᱤ ᱨᱮᱦᱚᱸ ᱠᱚ ᱟᱞᱳᱪᱚᱱᱟᱭᱮᱫ ᱜᱮᱭᱟ᱾ ᱱᱚᱣᱟ ᱟᱹᱵᱤᱱ ᱵᱤᱱ ᱧᱟᱢᱟ, ᱱᱚᱣᱟ ᱯᱨᱮᱢ ᱢᱟᱨᱟᱱᱰᱤᱭᱟᱜ ᱠᱮᱥ ᱠᱚ ᱜᱩᱜᱩᱞ ᱠᱚᱨᱮ ᱦᱚᱸᱯᱮ ᱯᱟᱱᱛᱮ ᱫᱟᱲᱮᱭᱟᱜᱼᱟ, ᱪᱮᱫ ᱩᱱᱤ ᱟᱡ ᱡᱟᱡᱽᱢᱮᱱᱴ ᱮ ᱮᱢ ᱠᱮᱜᱼᱟ᱾ ᱟᱨ ᱟᱭᱢᱟ ᱡᱤᱱᱤᱥ ᱦᱚᱸ ᱟᱵᱚᱣᱟᱜ ᱵᱚᱱ ᱧᱟᱢ ᱫᱟᱲᱮᱭᱟᱜᱼᱟ᱾ ᱟᱹᱰᱤ ᱦᱤᱱᱫᱤ ᱦᱚᱲ ᱠᱚ ᱟᱞᱳᱪᱚᱱᱟᱭᱮᱫᱼᱟ ᱦᱤᱱᱫᱤ ᱵᱷᱟᱥᱟ ᱛᱮ᱾ ᱟᱵᱚ ᱫᱚ ᱢᱟᱱᱮ ᱥᱟᱱᱛᱟᱲ ᱫᱚᱵᱚᱱ ᱢᱮᱱᱮᱜᱼᱟ, ᱩᱱᱤᱭᱟᱜ ᱮᱡᱮᱱᱴ ᱦᱮᱡ ᱟᱠᱟᱱᱟ ᱠᱚ, ᱵᱚᱞᱚ ᱟᱠᱟᱱᱟ, 3000 ᱴᱟᱠᱟ ᱛᱮ᱾ ᱚᱱᱟ ᱠᱚ ᱢᱮᱢᱮᱱ ᱠᱟᱱᱟ᱾ ᱛᱮᱬᱩ ᱦᱮᱱᱟᱝ ᱠᱷᱚᱱ ᱫᱟᱫᱟ ᱛᱟᱠᱚ ᱠᱚ ᱞᱟᱹᱭ ᱟᱠᱟᱫ ᱯᱮᱭᱟ, ᱮᱠᱥᱯᱤᱨᱤᱭᱮᱱᱥ ᱢᱟ ᱦᱟᱸᱜ ᱤᱱᱟᱹᱧ ᱠᱚᱨᱟᱣ ᱟᱠᱟᱫᱼᱟ᱾ ᱟᱨ ᱱᱚᱝᱠᱟ ᱵᱤᱥᱮᱥ ᱠᱚᱨᱮ ᱱᱤᱛᱚᱜ ᱦᱟᱸᱜ ᱚᱯᱷᱤᱥ ᱟᱹᱣᱨᱤᱧ ᱪᱟᱞᱟᱜᱼᱟ, ᱢᱟᱡᱷᱮ ᱨᱮ ᱦᱚᱲᱢᱚ ᱠᱷᱟᱨᱟᱯ ᱞᱮᱱᱟ᱾ ᱛᱚ ᱱᱤᱛᱚᱜ ᱦᱟᱸᱜ ᱵᱟᱹᱭ ᱵᱟᱹᱭ ᱛᱤᱧ ᱮᱦᱚᱵ ᱡᱟᱣᱨᱟ ᱤᱫᱤᱭᱮᱫᱼᱟ᱾ ᱛᱚ ᱟᱜᱟᱢ ᱫᱤᱱ ᱨᱮ ᱟᱨᱦᱚᱸ ᱪᱮᱫ ᱠᱚᱵᱚᱱ ᱪᱤᱠᱟᱹᱭᱟ ᱪᱮ ᱵᱟᱵᱚᱱ ᱪᱤᱠᱟᱹᱭᱟ, ᱴᱟᱨᱜᱮᱴ ᱫᱚ ᱦᱟᱸᱜ ᱫᱚᱦᱚ ᱟᱠᱟᱫᱼᱟ ᱢᱤᱫᱴᱟᱝ ᱵᱚᱱᱚᱵᱟᱥᱤ ᱠᱚᱞᱭᱟᱱ ᱟᱥᱨᱚᱢ ᱜᱮ ᱢᱤᱫᱴᱟᱝ ᱦᱟᱸᱜ ᱤᱧ ᱤᱭᱟᱹ ᱞᱟᱹᱜᱤᱫ, ᱛᱟᱦᱮᱱ ᱞᱟᱹᱜᱤᱫ, ᱚᱯᱷᱤᱥ ᱞᱟᱹᱜᱤᱫ᱾ ᱵᱚᱱᱚᱵᱟᱥᱤ ᱜᱮ ᱦᱟᱸᱜ ᱠᱚ ᱱᱚᱝᱠᱟ ᱟᱠᱟᱫ ᱵᱚᱱᱟ ᱟᱵᱚ᱾ ᱪᱮ ᱵᱷᱩᱞ ᱠᱟᱱᱟ? ᱚᱠᱚᱭ ᱠᱚᱯᱮ ᱵᱩᱡᱷᱟᱹᱜ ᱠᱟᱱᱟ ᱪᱮ ᱵᱟᱝᱟ? ᱵᱚᱱᱚᱵᱟᱥᱤ ᱢᱟᱱᱮ ᱠᱚ ᱚᱠᱚᱭ ᱠᱟᱱᱟ? ᱡᱟᱦᱟᱸᱭ ᱠᱤ RSS, ᱩᱱᱤ ᱢᱤᱫᱴᱟᱝ ᱟᱵᱚ ᱫᱚ ᱧᱩᱛᱩᱢ ᱠᱮᱫ ᱵᱚᱱᱟᱭ ᱪᱤᱞᱤ? ᱵᱚᱱᱚᱵᱟᱥᱤ᱾ ᱮᱱᱠᱷᱟᱱ ᱱᱚᱰᱮ ᱠᱟᱛᱷᱟ ᱨᱟᱠᱟᱵ ᱠᱟᱱᱟ, ᱵᱚᱱᱚᱵᱟᱥᱤ ᱫᱚᱵᱚᱱ ᱟᱵᱚᱱ ᱠᱟᱱᱟ ᱪᱮ ᱨᱟᱢ ᱠᱟᱱ ᱛᱟᱦᱮᱸᱫ? ᱟᱠᱚᱣᱟᱜ ᱠᱟᱹᱦᱱᱤ ᱦᱤᱥᱟᱹᱵ ᱛᱮ, ᱟᱵᱚᱣᱟᱜ ᱠᱟᱹᱦᱱᱤ ᱫᱚ ᱦᱟᱸᱜ ᱵᱟᱹᱪᱩᱜ ᱟᱠᱟᱫᱼᱟ, ᱤᱧ ᱫᱚ ᱵᱟᱹᱧ ᱵᱟᱲᱟᱭᱟ᱾ ᱟᱠᱚᱣᱟᱜ ᱠᱟᱹᱦᱱᱤ ᱦᱤᱥᱟᱹᱵ ᱛᱮ ᱨᱟᱢᱟᱭᱚᱬ ᱨᱮ ᱨᱟᱢ ᱚᱠᱚᱭ ᱚᱲᱟᱜ ᱮ ᱦᱮᱡ ᱮᱱᱟ? ᱵᱚᱱᱚᱵᱟᱥᱤ ᱴᱷᱮᱱ᱾ ᱥᱚᱵᱚᱨᱤ ᱢᱟᱛᱟ ᱴᱷᱮᱱ᱾ ᱥᱚᱵᱚᱨᱤ ᱢᱟᱛᱟ ᱴᱷᱮᱱ᱾ ᱡᱩᱫᱤ ᱥᱚᱵᱚᱨᱤ ᱢᱟᱛᱟ ᱴᱷᱮᱱ ᱮ ᱦᱮᱡ ᱮᱱᱟ, ᱥᱚᱵᱚᱨᱤ ᱢᱟᱛᱟ ᱫᱚ ᱪᱤᱞᱤ ᱠᱟᱱ ᱛᱟᱦᱮᱸᱫ? ᱟᱹᱫᱤᱵᱟᱹᱥᱤ ᱠᱟᱱ ᱛᱟᱦᱮᱸᱫ᱾ ᱟᱨ ᱟᱹᱫᱤᱵᱟᱹᱥᱤ ᱨᱮᱱᱟᱜ ᱚᱨᱛᱷᱚ ᱫᱚ ᱟᱞᱚᱯᱮ ᱵᱩᱡᱷᱟᱹᱜ ᱛᱟᱵᱚᱱᱟ ᱡᱮ ᱥᱟᱱᱛᱟᱲ, ᱢᱩᱸᱰᱟᱹ, ᱦᱚ, ᱞᱟᱲᱠᱟ, ᱜᱚᱸᱰ, ᱵᱷᱤᱞ᱾ ᱟᱹᱫᱤᱵᱟᱹᱥᱤ ᱨᱮᱱᱟᱜ ᱚᱨᱛᱷᱚ ᱦᱩᱭᱩᱜ ᱠᱟᱱᱟ ᱡᱟᱦᱟᱸᱭ ᱥᱨᱤᱥᱴᱤ ᱠᱷᱚᱱ ᱢᱮᱱᱟᱭᱟ, ᱩᱱᱤ ᱜᱮ ᱦᱩᱭᱩᱜ ᱠᱟᱱᱟᱭ ᱟᱹᱫᱤᱵᱟᱹᱥᱤ, ᱥᱮ ᱵᱟᱝᱟ? ᱛᱚ ᱥᱨᱤᱥᱴᱤ ᱠᱷᱚᱱ ᱫᱚ ᱟᱹᱰᱤ ᱟᱭᱢᱟ ᱜᱮ ᱢᱮᱱᱟᱜ ᱵᱚᱱᱟ᱾ ᱟᱨ ᱚᱱᱟ ᱠᱟᱛᱷᱟ ᱫᱚ ᱫᱟᱫᱟ ᱛᱮᱠᱚ ᱵᱟᱹᱧ ᱟᱸᱡᱚᱢ ᱟᱠᱟᱫᱤᱧ ᱛᱟᱦᱮᱸᱫ᱾ ᱟᱵᱚ ᱫᱚ ᱦᱟᱸᱜ ᱱᱚᱰᱮ ᱵᱚᱱ ᱞᱟᱹᱭᱮᱜᱼᱟ, ᱟᱞᱮ ST ᱥᱩᱢᱩᱝ ᱜᱮᱞᱮ ᱟᱹᱫᱤᱵᱟᱹᱥᱤ ᱠᱟᱱᱟ᱾ ᱮᱥᱴᱤ ᱥᱩᱢᱩᱝ ᱦᱚᱸᱵᱚᱱ ᱵᱟᱝ ᱠᱟᱱᱟ᱾ ᱟᱞᱮ ᱱᱚᱣᱟ ᱠᱷᱟᱹᱛᱤᱨ ᱚᱱᱟ ᱦᱚᱸ ᱪᱟᱹᱯᱤᱛ ᱠᱟᱛᱮ ᱞᱮ ᱫᱚ ᱦᱟᱸᱰᱮ ᱦᱮᱰ ᱚᱯᱷᱤᱥ ᱠᱷᱚᱱ ᱫᱚᱠᱚ ᱢᱮᱱᱮᱜᱼᱟ, ᱮᱥᱴᱤ, ᱮᱥᱥᱤ, ᱳᱵᱤᱥᱤ ᱡᱚᱛᱚ ᱱᱚᱣᱟ ᱵᱮᱵᱚᱥᱛᱷᱟ ᱛᱮ ᱦᱤᱡᱩᱜ ᱯᱮ ᱟᱨ ᱟᱯᱮᱭᱟᱜ ᱡᱚᱢᱤᱱ ᱵᱟᱧᱪᱟᱣ ᱯᱮ, ᱟᱯᱮ ᱵᱟᱧᱪᱟᱜ ᱯᱮ, ᱜᱚᱸᱰᱣᱟᱱᱟ ᱫᱤᱥᱚᱢ ᱵᱟᱧᱪᱟᱣ ᱯᱮ, ᱚᱱᱟ ᱠᱚ ᱢᱮᱱᱮᱜᱼᱟ᱾ ᱠᱤᱱᱛᱩ ᱟᱞᱮ ᱱᱚᱣᱟ ᱠᱷᱟᱹᱛᱤᱨ ᱮᱥᱥᱤ ᱟᱨ ᱳᱵᱤᱥᱤ ᱞᱮ ᱵᱨᱮᱠ ᱫᱚᱦᱚ ᱟᱠᱟᱫᱼᱟ, ᱡᱟᱦᱟᱸᱭᱟᱜ ᱩᱱᱤ ᱜᱚᱢᱠᱮ ᱛᱟᱹᱠᱤᱱ ᱵᱟᱹᱠᱤᱱ ᱦᱮᱡ ᱟᱠᱟᱱᱟ, ᱡᱚ ᱦᱚᱨᱤᱥ ᱪᱚᱱᱫᱨᱚ ᱢᱩᱨᱢᱩ ᱛᱟᱹᱠᱤᱱ, ᱡᱟᱦᱟᱸᱭ ᱱᱚᱣᱟ ᱢᱚᱭᱩᱨᱵᱷᱚᱸᱡᱽ ᱨᱮᱭᱟᱜ ᱯᱨᱚᱛᱤᱱᱤᱫᱷᱤᱛᱛᱚ ᱠᱤᱱ ᱤᱫᱤᱭᱮᱫᱼᱟ ᱵᱟ ᱳᱭᱮᱥᱴ ᱵᱮᱝᱜᱚᱞ ᱠᱚᱨᱮᱱᱟᱜ ᱦᱚᱸ, ᱡᱷᱟᱲᱠᱷᱚᱸᱰ ᱠᱚᱨᱮᱱᱟᱜ ᱦᱚᱸ, ᱩᱱᱠᱤᱱ ᱜᱚᱢᱠᱮ ᱛᱟᱹᱠᱤᱱ ᱱᱟᱦᱟᱜ ᱱᱚᱣᱟ ᱠᱷᱟᱹᱛᱤᱨ ᱠᱤᱱ ᱵᱨᱮᱠ ᱠᱟᱜᱼᱟ᱾ ᱟᱵᱚ ᱡᱩᱫᱤ ᱱᱚᱰᱮ ᱮᱥᱥᱤ ᱟᱨ ᱳᱵᱤᱥᱤ ᱱᱚᱣᱟ ᱠᱟᱛᱷᱟ ᱵᱚᱱ ᱞᱟᱹᱭ ᱟᱠᱚᱣᱟ, ᱩᱱᱠᱩ ᱠᱚ ᱢᱟᱲᱟᱝᱚᱜᱼᱟ ᱟᱵᱚ ᱞᱮᱠᱟᱱ ᱥᱟᱱᱛᱟᱲ ᱫᱚᱠᱚ ᱛᱟᱭᱚᱢᱚᱜᱼᱟ᱾ ᱛᱟᱭᱚᱢᱚᱜᱼᱟ ᱪᱮ ᱵᱚᱱ ᱵᱟᱝ? ᱴᱷᱟᱹᱣᱠᱟᱹ ᱜᱮᱭᱟ, ᱴᱷᱟᱹᱣᱠᱟᱹ ᱜᱮᱭᱟ᱾ ᱪᱮ ᱵᱷᱩᱞ ᱜᱮᱭᱟ ᱱᱚᱣᱟ? ᱥᱟᱹᱨᱤ ᱜᱮᱭᱟ᱾ ᱢᱟᱱᱮ ᱟᱹᱰᱤ ᱫᱤᱠᱷᱟ ᱞᱮ ᱵᱩᱡᱷᱟᱹᱣ ᱯᱚᱨᱮ ᱢᱤᱫᱴᱮᱡ ᱦᱚᱲ ᱱᱚᱝᱠᱟ ᱠᱚ ᱤᱨᱤᱴᱮᱴ ᱮᱫ ᱞᱮᱭᱟ ᱵᱮᱲᱮ ᱵᱮᱲᱮ᱾ ᱟᱫᱚ ᱪᱟᱣᱞᱮ ᱠᱟᱹᱴᱤᱡᱼᱟ, ᱪᱟᱣᱞᱮ ᱨᱮᱜᱮ ᱢᱚᱱᱮ ᱢᱟ ᱛᱟᱦᱮᱸᱭᱮᱱ᱾ ᱟᱫᱚ ᱵᱟᱵᱚ ᱪᱟᱥᱮᱫ᱾ ᱟᱫᱚ ᱟᱵᱚ ᱢᱟ ᱛᱤ ᱡᱟᱸᱜᱟ ᱢᱟ ᱵᱟᱹᱱᱩᱜ ᱜᱮᱭᱟ, ᱚᱱᱟᱛᱮ ᱤᱧ ᱢᱟ ᱵᱮᱲᱮ ᱵᱮᱲᱮ ᱢᱚᱪᱟ ᱠᱷᱚᱱ ᱦᱚᱸ ᱱᱚᱝᱠᱟ ᱚᱰᱚᱠ ᱜᱚᱫᱚᱜᱼᱟ, ᱟᱵᱚ ᱫᱚ ᱥᱚᱨᱠᱟᱨ ᱢᱮᱛᱟᱭ ᱯᱮ, ᱟᱞᱮ ᱫᱚ ᱪᱮᱫᱟᱜ ᱞᱮ ᱠᱟᱹᱢᱤᱭᱟ? ᱟᱨ ᱢᱤᱫᱴᱟᱝ ᱠᱟᱹᱢᱤ ᱢᱮ, ᱜᱟᱹᱰᱤ ᱛᱮ ᱯᱮ ᱥᱟᱸᱡ ᱫᱟᱠᱟ ᱟᱹᱜᱩ ᱟᱞᱮ, ᱩᱱᱠᱩ ᱴᱩᱱᱴᱟᱹ ᱦᱚᱲ ᱞᱮᱠᱟ ᱛᱤ ᱥᱟᱵ ᱠᱟᱛᱮ ᱪᱷᱟᱴᱠᱟ ᱨᱮᱞᱮ ᱛᱤᱸᱜᱩ ᱠᱚᱜᱼᱟ᱾ ᱵᱟᱭ ᱜᱟᱱᱚᱜᱼᱟ? ᱚᱱᱟ ᱢᱟ ᱟᱹᱰᱤ ᱱᱟᱯᱟᱭ ᱠᱚᱜᱼᱟ ᱦᱩᱱᱟᱹᱝ᱾ ᱢᱟᱱᱮ ᱪᱟᱣᱞᱮ ᱨᱮᱜᱮ ᱛᱟᱵᱚᱱ ᱛᱟᱦᱮᱸᱭᱮᱱᱟ, ᱪᱟᱣᱞᱮ ᱢᱟ ᱡᱟᱦᱟᱸᱭ ᱠᱚ ᱠᱚᱨᱟᱣ ᱟᱠᱟᱫ, ᱫᱚᱨ ᱠᱩᱴᱤᱭᱟᱹ ᱨᱮᱱ ᱠᱚ ᱦᱮᱡ ᱟᱠᱟᱱᱟ ᱪᱮ ᱵᱟᱝᱟ, ᱩᱱᱠᱩ ᱢᱟ ᱟᱞᱮ ᱵᱟᱲᱟᱭ ᱵᱷᱤᱛᱤᱨ ᱨᱮ ᱱᱚᱛᱮᱱ ᱠᱚᱫᱚ ᱢᱟᱲᱟᱝ ᱠᱚ ᱠᱚᱨᱟᱣ ᱞᱮᱫ ᱜᱮᱭᱟ᱾ ᱛᱚ ᱫᱚᱨ ᱠᱩᱴᱤᱭᱟᱹ ᱨᱮᱱ ᱢᱟ ᱴᱚᱞᱟ ᱡᱟᱠ ᱠᱚ ᱠᱚᱨᱟᱣ ᱟᱠᱟᱫ, ᱱᱤᱛᱚᱜ ᱫᱷᱟᱹᱵᱤᱡ ᱪᱟᱣᱞᱮ ᱵᱟᱠᱚ ᱠᱟᱹᱴᱤᱡ ᱛᱟᱠᱚᱣᱟ, ᱚᱱᱟ ᱵᱷᱤᱛᱤᱨ ᱨᱮ KYC ᱪᱟᱞᱟᱣ ᱮᱱᱟ᱾ ᱩᱱᱠᱩᱣᱟᱜ ᱫᱚ ᱡᱮᱦᱮᱛᱩ ᱚᱸᱰᱮᱱᱟᱜ ᱠᱮᱥ ᱨᱮ ᱤᱧ ᱯᱷᱟᱥᱴ ᱠᱷᱚᱱ ᱤᱱᱵᱷᱚᱞᱵᱷ ᱤᱧ ᱛᱟᱦᱮᱸ ᱠᱟᱱᱟ, 5 ᱞᱟᱠᱷ ᱴᱟᱠᱟ ᱠᱚ ᱡᱚᱨᱤᱢᱟᱱᱟ ᱞᱮᱫ ᱠᱚᱣᱟ᱾ ᱚᱠᱚᱭ? ᱥᱮᱸᱜᱮᱞ ᱚᱵᱷᱤᱡᱟᱱ᱾ ᱚᱱᱟ ᱦᱚᱸ ᱤᱧ ᱜᱤᱧ ᱵᱷᱤᱲᱠᱟᱹᱣ ᱞᱮᱫ ᱠᱚᱣᱟ᱾ ᱟᱹᱰᱤ ᱪᱩᱜᱽᱞᱤ ᱫᱟᱲᱮᱭᱟᱜ, ᱪᱩᱜᱽᱞᱤ ᱫᱚ ᱵᱟᱝᱟ, ᱢᱚᱪᱟ ᱨᱮ ᱛᱤᱧ ᱵᱨᱮᱠ ᱵᱟᱭ ᱛᱟᱦᱮᱱᱟ᱾ ᱤᱧ ᱫᱩᱧ ᱢᱮᱱ ᱠᱮᱜᱼᱟ, ᱪᱮᱫ ᱡᱮ ᱡᱟᱦᱟᱸ ᱛᱮᱦᱮᱧ ᱫᱚᱨ ᱠᱩᱴᱤᱭᱟᱹ ᱨᱮ ᱩᱱᱤ ᱛᱚᱨᱟᱡ ᱠᱤᱱ ᱦᱮᱡ ᱟᱠᱟᱱᱟ᱾ ᱦᱟᱱᱛᱮ ᱨᱮ ᱧᱮᱞ ᱧᱟᱢ ᱠᱮᱫᱟ᱾ ᱢᱟᱱᱮ ᱩᱱᱤ ᱦᱚᱲ ᱜᱮ ᱯᱷᱳᱱ ᱟᱫᱤᱧ ᱛᱟᱦᱮᱸᱫ ᱤᱭᱩᱴᱩᱵᱽ ᱠᱚᱨᱮ ᱧᱮᱞᱛᱮ ᱡᱮ, "ᱫᱤᱫᱤ, ᱱᱚᱰᱮ ᱱᱚᱝᱠᱟ ᱟᱠᱟᱱᱟ, ᱢᱤᱫᱴᱟᱝ ᱦᱚᱲᱮ ᱜᱚᱡ ᱟᱠᱟᱱᱟ ᱟᱨ ᱟᱞᱮ ᱞᱮ ᱚᱴᱠᱟᱣ ᱞᱮᱫᱮᱭᱟ, ᱯᱩᱞᱤᱥ ᱦᱮᱡ ᱠᱟᱛᱮ ᱰᱮᱰ ᱵᱚᱰᱤ ᱠᱚ ᱤᱫᱤ ᱠᱮᱜᱼᱟ᱾" ᱟᱨ ᱚᱴᱠᱟᱣ ᱢᱟ, ᱰᱮᱰ ᱵᱚᱰᱤ ᱚᱴᱠᱟᱣ ᱢᱟ ᱟᱹᱰᱤ ᱯᱟᱱᱴᱤᱠ ᱠᱟᱛᱷᱟ ᱠᱟᱱᱟ, ᱪᱮᱫᱟᱜ ᱯᱮ ᱚᱴᱠᱟᱣ ᱠᱮᱜᱼᱟ? ᱢᱮᱱᱟ ᱠᱚ, "ᱵᱟᱝ, ᱩᱱᱤ ᱫᱚᱞᱮ ᱰᱟᱸᱰᱚᱢ ᱞᱮᱫᱮᱭᱟ, ᱰᱟᱸᱰᱚᱢ ᱴᱟᱠᱟ ᱵᱟᱭ ᱮᱢ ᱟᱠᱟᱫ, ᱟᱡ ᱵᱟᱹᱦᱩᱭ ᱜᱚᱡ ᱟᱠᱟᱱᱟ, ᱚᱱᱟᱛᱮ ᱵᱟᱞᱮ ᱟᱲᱟᱜ ᱟᱠᱟᱣᱫᱮᱭᱟ᱾" ᱟᱫᱚ ᱱᱚᱣᱟ ᱢᱟ ᱴᱷᱤᱠ ᱵᱟᱯᱮ ᱠᱟᱹᱢᱤ ᱞᱮᱜᱼᱟ᱾ ᱵᱟᱝᱟ ᱫᱤᱫᱤ, ᱩᱱᱤ ᱟᱞᱮ ᱢᱟᱞᱮ ᱚᱰᱚᱠ ᱞᱮ ᱢᱮᱛᱟᱭ ᱠᱟᱱ ᱜᱮ ᱛᱟᱦᱮᱸᱫ, ᱟᱞᱮ ᱥᱟᱞᱟᱜ ᱵᱟᱝ ᱤᱭᱟᱹ ᱨᱚᱯᱚᱲ ᱠᱟᱛᱮ ᱟᱡ ᱥᱮᱸᱜᱮᱞ ᱪᱮᱛᱟᱱᱮ ᱦᱚᱦᱚᱣᱟᱫ ᱠᱚᱣᱟ᱾ ᱚᱠᱚᱭ ᱦᱟᱸᱜ ᱟᱹᱛᱩ ᱨᱮᱫᱚ ᱚᱱᱠᱟ ᱴᱷᱤᱠ ᱵᱟᱵᱚᱱ ᱵᱩᱡᱷᱟᱹᱣ ᱜᱮᱭᱟ, ᱵᱩᱡᱷᱟᱹᱣ ᱛᱮᱵᱚᱱ ᱵᱟᱵᱚᱱ ᱵᱩᱡᱷᱟᱹᱣᱟ᱾ ᱛᱚ ᱩᱱᱠᱩ ᱦᱚᱸ ᱚᱱᱟ ᱠᱷᱟᱹᱛᱤᱨ ᱜᱮ ᱚᱱᱠᱟᱭᱮᱱᱟ᱾ ᱛᱚ ᱮᱱ ᱦᱤᱞᱳᱜ ᱢᱟ ᱠᱮᱥ ᱯᱷᱮᱥ ᱢᱟ ᱚᱱᱠᱟ ᱢᱟ ᱵᱟᱠᱚ ᱠᱚᱨᱟᱣ ᱟᱠᱟᱫ ᱛᱟᱦᱮᱸᱫ, ᱯᱩᱞᱤᱥ ᱠᱚ ᱦᱮᱡ ᱞᱮᱱᱟ, ᱰᱮᱰ ᱵᱚᱰᱤ ᱤᱫᱤ ᱠᱟᱛᱮ ᱠᱚ ᱨᱟᱯᱟᱜ ᱠᱮᱜᱼᱟ ᱠᱚ, ᱵᱟᱭ ᱠᱮᱜᱼᱟ ᱠᱚ, ᱡᱟᱦᱟᱸ ᱜᱮ ᱦᱩᱭᱮᱱᱟ᱾ ᱤᱱᱟᱹ ᱯᱚᱨᱚᱵᱚᱨᱛᱤ ᱢᱩᱦᱩᱨᱛᱚ ᱨᱮ ᱡᱮᱛᱮ ᱤᱧ ᱠᱚ ᱠᱚᱱᱴᱟᱠᱴ ᱠᱤᱫᱤᱧᱟ, ᱚᱱᱠᱟ ᱜᱮ ᱯᱟᱨᱜᱟᱱᱟ ᱠᱚ ᱡᱚᱴᱟᱣ ᱠᱟᱛᱮ ᱞᱮ ᱦᱮᱡ ᱜᱚᱫ ᱮᱱᱟ, ᱚᱸᱰᱮ ᱞᱮ ᱜᱟᱞᱢᱟᱨᱟᱣ ᱵᱟᱲᱟ ᱠᱮᱜᱼᱟ, ᱟᱞᱳᱪᱚᱱᱟ ᱠᱮᱜᱼᱟ ᱞᱮ, ᱟᱵᱚ ᱫᱚ ᱯᱟᱨᱚᱢᱯᱚᱨᱤᱠ ᱵᱮᱵᱚᱥᱛᱷᱟ ᱱᱚᱰᱮ ᱵᱚᱱ ᱵᱮᱨᱮᱫᱟ᱾ ᱯᱟᱨᱚᱢᱯᱚᱨᱤᱠ ᱵᱮᱵᱚᱥᱛᱷᱟ ᱵᱚᱱ ᱵᱮᱨᱮᱫᱟ᱾ ᱩᱱ ᱡᱚᱦᱚᱜ ᱢᱟ ᱱᱚᱣᱟ ᱢᱟ ᱵᱟᱞᱮ ᱵᱟᱲᱟᱭ ᱫᱚ ᱢᱟᱹᱡᱷᱤ ᱥᱚᱨᱠᱟᱨᱟᱜ ᱠᱟᱛᱷᱟ᱾ ᱯᱟᱨᱚᱢᱯᱚᱨᱤᱠ ᱨᱩᱰᱷᱤ, ᱯᱟᱨᱚᱢᱯᱚᱨᱤᱠ ᱜᱨᱟᱢᱚ ᱥᱚᱵᱷᱟ ᱵᱟ ᱨᱩᱰᱷᱤ ᱯᱨᱚᱛᱷᱟ ᱵᱚᱱ ᱵᱮᱨᱮᱫᱟ᱾ ᱟᱫᱚ ᱩᱱᱠᱩ ᱦᱚᱲ ᱠᱚ ᱥᱟᱯᱲᱟᱣ ᱮᱱᱟ, ᱚᱱᱟ ᱵᱮᱵᱚᱥᱛᱷᱟ ᱞᱟᱹᱜᱤᱫ ᱛᱮᱫᱚ ᱢᱟᱹᱡᱷᱤ ᱢᱮᱱᱟᱜ ᱠᱚᱣᱟ, ᱠᱚ ᱨᱚᱯᱚᱲ ᱮᱱᱟ᱾ ᱟᱨ ᱟᱹᱞᱤᱧ ᱢᱟ ᱢᱟᱹᱡᱷᱤ ᱟᱹᱨᱤᱪᱟᱹᱞᱤ ᱢᱟ ᱩᱱᱟᱹᱜ ᱵᱟᱹᱞᱤᱧ ᱵᱟᱲᱟᱭᱟ᱾ ᱟᱫᱚ ᱤᱧ ᱫᱚ ᱢᱩᱪᱟᱹᱫ ᱢᱩᱪᱟᱹᱫ ᱨᱮ ᱛᱟᱭᱱᱚᱢ ᱛᱮ ᱟᱹᱭᱩᱵ ᱟᱹᱭᱩᱵ ᱡᱚᱦᱚᱜ ᱤᱧ ᱵᱷᱤᱲᱠᱟᱹᱣ ᱧᱚᱜ ᱦᱚᱴᱚ ᱠᱟᱜ ᱠᱚᱣᱟ᱾ ᱵᱷᱤᱲᱠᱟᱹᱣ ᱫᱚ ᱵᱟᱝᱟ, ᱢᱚᱱᱮᱛᱮ ᱴᱷᱤᱠ ᱜᱤᱧ ᱞᱟᱹᱭ ᱟᱠᱟᱫ ᱛᱟᱦᱮᱸᱫ᱾ ᱢᱮᱱ ᱤᱧ, ᱛᱮᱦᱮᱧ ᱡᱩᱫᱤ ᱟᱵᱚᱣᱟᱜ ᱥᱨᱤᱥᱴᱤ ᱠᱷᱚᱱ ᱡᱟᱦᱟᱸᱭ ᱜᱟᱬᱟ ᱠᱷᱚᱱ ᱵᱚᱱ ᱦᱮᱡ ᱤᱫᱤᱭᱮᱱᱟ, ᱟᱵᱚᱣᱟᱜ ᱜᱮ ᱦᱩᱱᱟᱹᱝ ᱱᱟᱜᱟᱢ ᱵᱚᱱ ᱥᱟᱵ ᱟᱹᱜᱩ ᱠᱟᱜ, ᱛᱮᱦᱮᱧ ᱫᱚ ᱵᱟᱯᱮ ᱟᱫ ᱠᱚᱜᱼᱟ᱾ ᱱᱩᱭ ᱦᱚᱲ ᱴᱷᱮᱱ ᱥᱮᱸᱜᱮᱞ ᱵᱟᱠᱚ ᱵᱚᱞᱚ ᱠᱚᱜᱼᱟ᱾ ᱵᱚᱞᱚ ᱫᱟᱲᱮᱭᱟᱜᱼᱟ ᱠᱚ ᱦᱩᱱᱟᱹᱝ? ᱵᱟᱠᱚ ᱵᱚᱞᱚ ᱫᱟᱲᱮᱭᱟᱜᱼᱟ᱾ ᱪᱤᱠᱟᱹᱛᱮ? ᱟᱵᱚᱣᱟᱜ ᱯᱨᱚᱛᱷᱚᱢ ᱠᱷᱚᱱ ᱜᱮ, ᱤᱭᱟᱹ ᱠᱷᱚᱱ ᱜᱮᱵᱚᱱ ᱟᱫ ᱤᱫᱤᱭᱮ ᱠᱟᱱᱟ᱾ ᱟᱵᱚᱨᱮᱱ ᱦᱟᱯᱲᱟᱢ ᱠᱷᱚᱱ ᱜᱮᱵᱚᱱ ᱟᱫ ᱤᱫᱤᱜ ᱠᱟᱱᱟ᱾ ᱟᱫ ᱤᱫᱤᱭᱮ ᱠᱟᱱᱟ ᱵᱚᱱ, ᱟᱨ ᱱᱤᱛᱚᱜ ᱵᱚᱱ ᱜᱷᱮᱨᱟᱣ ᱞᱮᱠᱷᱟᱱ ᱫᱚ ᱜᱟᱱᱚᱜᱼᱟ? ᱡᱩᱫᱤ ᱟᱵᱚᱣᱟᱜ ᱵᱮᱵᱚᱥᱛᱷᱟ ᱦᱩᱱᱟᱹᱝ ᱴᱷᱤᱠ ᱛᱟᱦᱮᱸ ᱠᱚᱜᱼᱟ, ᱴᱟᱭᱤᱴ ᱛᱟᱦᱮᱸ ᱠᱚᱜᱼᱟ, ᱛᱟᱦᱞᱮ ᱱᱩᱭ ᱥᱮᱸᱜᱮᱞ ᱫᱚ ᱛᱚᱨᱚᱡ ᱞᱮᱠᱟᱭ ᱚᱴᱟᱝ ᱠᱚᱜᱼᱟ, ᱡᱚᱱᱚᱜ ᱴᱷᱩᱴᱠᱤ ᱛᱮᱯᱮ ᱢᱟᱲ ᱠᱮᱭᱟ ᱦᱩᱱᱟᱹᱝ᱾ ᱤᱱᱟᱹᱛᱮ ᱤᱧ ᱢᱮᱱ ᱦᱚᱴᱚ ᱠᱟᱜᱼᱟ᱾ ᱟᱨ ᱢᱟ ᱩᱱᱠᱩ ᱫᱚ ᱥᱟᱹᱨᱤ ᱛᱮ, ᱥᱟᱹᱨᱤ ᱛᱮ ᱢᱟᱥᱮ ᱡᱚᱱᱚᱜ ᱛᱮᱠᱚ ᱫᱟᱞ ᱩᱛᱟᱹᱨ ᱠᱟᱫᱮᱭᱟ᱾ ᱚᱠᱚᱭ ᱠᱚ ᱫᱟᱞ ᱠᱮᱫᱮᱭᱟ? ᱡᱟᱦᱟᱸᱭ ᱦᱟᱸᱜ ᱳᱰᱤᱥᱟ ᱯᱨᱚᱫᱮᱥ ᱨᱤᱱᱤᱡ ᱱᱮᱛᱨᱩᱛᱛᱚ ᱛᱟᱠᱚ, ᱱᱟᱨᱟᱭᱚᱬ ᱢᱩᱨᱢᱩ ᱪᱮ? ᱱᱟᱨᱟᱭᱚᱬ ᱢᱩᱨᱢᱩ ᱱᱟᱠᱟ ᱞᱟᱹᱴᱤᱡ ᱛᱮᱠᱚ ᱛᱚᱞ ᱠᱮᱫᱮ ᱛᱮ ᱢᱟ ᱠᱚ ᱫᱟᱞ ᱠᱮᱫᱮᱭᱟ ᱠᱩᱲᱤ ᱦᱚᱯᱚᱱ ᱟᱭᱳ ᱦᱚᱲ ᱠᱚᱫᱚ ᱡᱚᱱᱚᱜ ᱛᱮ᱾ ᱟᱨ ᱥᱮᱸᱜᱮᱞ ᱢᱟ ᱯᱩᱨᱟᱹ ᱫᱷᱟᱹᱜᱟᱹᱣ ᱫᱷᱟᱹᱜᱟᱹᱣ ᱡᱩᱞ ᱮᱱᱟ᱾ ᱡᱩᱞ ᱮᱱ ᱠᱷᱟᱱ ᱪᱮᱫ ᱪᱤᱠᱟᱹᱭᱮᱱᱟ? ᱦᱟᱭᱠᱳᱨᱴ ᱫᱷᱟᱹᱵᱤᱡ ᱠᱟᱛᱷᱟ ᱪᱟᱞᱟᱣ ᱮᱱᱟ᱾ ᱦᱟᱭᱠᱳᱨᱴ ᱨᱮ ᱨᱟᱛᱟᱨᱟᱛ ᱱᱚᱰᱮᱱ ᱠᱚ ᱢᱮᱡᱤᱥᱴᱨᱮᱴ ᱡᱟᱦᱟᱸᱭ ᱰᱤᱥᱴᱨᱤᱠᱴ DM ᱠᱚ, ᱩᱱᱠᱩ ᱠᱚ ᱱᱳᱴᱤᱥ ᱟᱫ ᱠᱚᱣᱟ, ᱵᱷᱤᱰᱤᱭᱳ ᱠᱚᱱᱯᱷᱟᱨᱮᱱᱥ ᱨᱮ ᱨᱚᱯᱚᱲ ᱠᱟᱛᱮ ᱟᱢ ᱛᱩᱨᱚᱱᱛᱚ ᱩᱱᱠᱩ ᱵᱷᱟᱸᱰᱟᱱ ᱠᱚ᱾ ᱮᱱᱦᱚᱸ ᱵᱟᱞᱮ ᱨᱮᱵᱮᱱ ᱠᱟᱱᱟ, ᱱᱚᱰᱮ ᱥᱮᱸᱜᱮᱞ ᱢᱟ ᱡᱩᱞ ᱪᱟᱹᱞᱩ ᱟᱠᱟᱱ ᱜᱮᱫᱚ ᱩᱵᱷᱚᱭ ᱯᱚᱠᱠᱷᱚ ᱠᱷᱚᱱ᱾ ᱛᱚ ᱚᱱᱠᱟ ᱚᱱᱠᱟᱛᱮ ᱴᱚᱬᱟ ᱡᱷᱤᱠᱟᱹ, ᱴᱚᱬᱟ ᱡᱷᱤᱠᱟᱹᱛᱮ ᱥᱟᱱᱛᱤ ᱵᱚᱭᱴᱷᱚᱠ ᱠᱚ ᱦᱩᱭᱮᱱᱟ᱾ ᱵᱷᱟᱸᱰᱟᱱ ᱱᱩᱠᱩ ᱦᱚᱸᱠᱚ ᱠᱚᱢᱯᱨᱚᱢᱟᱭᱤᱡᱽ ᱞᱮᱠᱟ ᱠᱚ ᱢᱮᱛᱟᱜ ᱠᱚᱣᱟ, ᱵᱷᱟᱸᱰᱟᱱ ᱦᱚᱪᱚᱣᱟᱭ ᱯᱮ᱾ ᱴᱷᱤᱠ ᱜᱮᱭᱟ, ᱵᱷᱟᱸᱰᱟᱱᱚᱜ ᱢᱟᱭ, ᱠᱤᱱᱛᱩ ᱟᱞᱮ ᱵᱟᱨ ᱦᱚᱲ ᱵᱟᱞᱮ ᱦᱮᱡ ᱦᱚᱪᱚ ᱟᱠᱚᱣᱟ᱾ ᱟᱠᱚᱨᱮᱱ ᱯᱮᱲᱟ ᱠᱚ ᱵᱚᱞᱚᱱ ᱢᱟ, ᱠᱤᱱᱛᱩ ᱟᱠᱚ ᱥᱮᱸᱜᱮᱞ ᱨᱮᱱ ᱯᱚᱨᱤᱵᱟᱨ ᱫᱚ ᱟᱞᱚ ᱠᱚ ᱵᱚᱞᱚᱱ ᱢᱟ᱾ ᱟᱫᱷᱟᱨ ᱠᱟᱨᱰ ᱡᱟᱸᱪ ᱦᱩᱭᱩᱜᱼᱟ, ᱯᱩᱞᱤᱥ ᱠᱚ ᱛᱟᱦᱮᱱᱟ, ᱱᱩᱠᱩ ᱟᱹᱛᱩ ᱨᱮᱱ ᱦᱚᱸ ᱠᱤᱪᱷᱩ ᱜᱟᱱ ᱠᱚ ᱛᱟᱦᱮᱱᱟ᱾ ᱚᱱᱠᱟ ᱚᱱᱠᱟᱛᱮ ᱠᱤᱪᱷᱩ ᱜᱟᱱ ᱠᱚ ᱯᱟᱨᱚᱢᱮᱱᱟ, ᱵᱟᱨ ᱠᱚ ᱞᱟᱹᱭ ᱠᱟᱛᱮ, ᱚᱠᱚᱭ ᱪᱚᱸᱫᱟᱭᱤᱡ ᱞᱟᱹᱭ ᱠᱟᱛᱮ, ᱮᱱᱠᱷᱟᱱ ᱫᱚ ᱚᱱᱟ ᱫᱚ ᱮᱴᱟᱜ ᱦᱚᱲᱟᱜ ᱤᱭᱟᱹ ᱯᱟᱨᱚᱢ ᱦᱮᱡ ᱮᱱᱟ ᱪᱮ ᱵᱟᱝ? ᱟᱵᱚᱣᱟᱜ ᱵᱟᱨ ᱠᱚᱭ ᱦᱤᱡᱩᱜ ᱛᱮ ᱮᱴᱟᱜ ᱟᱹᱛᱩ ᱠᱷᱚᱱ, ᱮᱱᱠᱷᱟᱱ ᱫᱚ ᱚᱱᱟ ᱫᱚ ᱵᱟᱵᱲᱮ ᱞᱮᱠᱟᱱ ᱦᱮᱡ ᱮᱱᱟ ᱪᱮ, ᱮᱴᱟᱜ ᱡᱟᱹᱛᱤ ᱞᱮᱠᱟᱱᱟᱜ᱾ ᱛᱚ ᱚᱱᱠᱟ ᱠᱚ ᱵᱷᱟᱸᱰᱟᱱ ᱮᱱᱟ᱾ ᱵᱷᱟᱸᱰᱟᱱ ᱪᱟᱵᱟᱭᱮᱱ ᱯᱚᱨᱮ ᱩᱱᱠᱩ ᱦᱚᱸᱠᱚ ᱱᱳᱴᱤᱥ ᱠᱮᱜᱼᱟ ᱪᱮᱫ ᱡᱮ 5 ᱞᱟᱠᱷ ᱴᱟᱠᱟ ᱡᱚᱨᱤᱢᱟᱱᱟ, ᱪᱤᱠᱟᱹᱛᱮ ᱦᱩᱲᱩ ᱛᱟᱭ ᱱᱚᱥᱴᱚᱭᱟ ᱵᱟᱹᱫᱽ ᱨᱮ᱾ ᱟᱫᱚ ᱱᱩᱠᱩ ᱦᱚᱸᱠᱚ ᱴᱮᱲᱦᱟ ᱵᱟᱲᱟ ᱠᱮᱫ ᱜᱮᱭᱟ᱾ ᱴᱮᱲᱦᱟ ᱢᱟ ᱟᱞᱮ ᱱᱚᱝᱠᱟ ᱛᱮᱞᱮ ᱦᱟᱨᱟᱜ ᱠᱟᱱᱟ, ᱟᱞᱮ ᱟᱲᱮ ᱛᱟ ᱵᱟᱞᱮ ᱯᱟᱨᱚᱢ ᱦᱚᱪᱚᱭᱟ, ᱟᱞᱮ ᱜᱤᱫᱽᱨᱟᱹ ᱛᱟᱯᱟᱢ ᱪᱷᱩᱴᱟᱹᱣ ᱮᱱᱟ᱾ ᱟᱫᱚ ᱟᱢ ᱦᱩᱲᱩ ᱫᱚ ᱤᱨ ᱢᱮ, ᱵᱟᱞᱮ ᱢᱟᱱᱟᱭᱮᱫ ᱢᱮᱭᱟ, ᱠᱤᱱᱛᱩ ᱟᱞᱮᱭᱟᱜ ᱟᱲᱮ ᱛᱮᱫᱚ ᱟᱞᱚᱢ ᱯᱟᱨᱚᱢ᱾ ᱥᱟᱜᱟᱲ ᱠᱚᱫᱚ ᱟᱞᱚᱢ ᱞᱟᱜᱟᱭᱟ ᱟᱞᱮ᱾ ᱥᱟᱜᱟᱲ ᱦᱚᱸ ᱵᱟᱝᱟ, ᱛᱟᱲᱟᱢ ᱛᱮᱦᱚᱸ ᱟᱞᱚᱢ ᱪᱟᱞᱟᱜᱼᱟ᱾ ᱮᱱᱠᱷᱟᱱ ᱢᱟ ᱵᱚᱲᱚ ᱢᱩᱥᱠᱤᱞ ᱠᱟᱛᱷᱟ ᱠᱟᱱᱟ, ᱩᱱᱤ ᱢᱟ ᱦᱩᱲᱩ ᱢᱟ ᱞᱟᱵᱮᱫ ᱮᱱ ᱜᱮᱛᱟᱭᱟ᱾ ᱟᱫᱚ ᱵᱷᱟᱸᱰᱟᱱ ᱠᱚ ᱪᱟᱵᱟ ᱠᱟᱛᱮ ᱯᱩᱞᱤᱥ ᱠᱚ ᱤᱫᱤ ᱞᱮᱫᱮ ᱜᱮᱭᱟ᱾ ᱩᱸᱜᱩᱫ ᱵᱟᱲᱟᱭᱮᱱ ᱛᱮ ᱢᱮᱱᱟ, "ᱵᱟᱹᱧ ᱤᱨ ᱫᱟᱲᱮᱭᱟᱜᱼᱟ, ᱯᱮ ᱢᱮᱥᱤᱱ ᱟᱹᱜᱩᱭ ᱛᱮ ᱤᱨᱟᱹᱧ ᱯᱮ᱾" ᱟᱫᱚ ᱩᱱᱠᱩ ᱟᱞᱮ ᱫᱚ ᱪᱮᱫ ᱪᱤᱠᱟᱹ ᱞᱮ ᱤᱨᱟ? ᱤᱱᱟᱹ ᱯᱚᱨᱮ ᱯᱷᱮᱨ ᱠᱮᱥ ᱠᱮᱫ ᱛᱮ ᱚᱱᱮ 5 ᱞᱟᱠᱷ ᱴᱟᱠᱟ ᱡᱚᱨᱤᱢᱟᱱᱟ᱾ ᱤᱱᱟᱹ ᱯᱚᱨᱮ ᱥᱮᱸᱜᱮᱞ ᱢᱟ ᱡᱚᱛᱚ ᱦᱚᱲ ᱛᱮᱞᱮ ᱫᱷᱚᱨᱟᱣ ᱠᱟᱜᱼᱟ, ᱠᱤᱱᱛᱩ 5 ᱞᱟᱠᱷ ᱴᱟᱠᱟ ᱮᱢᱚᱜ ᱵᱤᱫᱟᱹᱞ ᱫᱚ ᱚᱠᱚᱭ ᱦᱚᱸ ᱵᱟᱹᱱᱩᱜ ᱞᱮᱭᱟ᱾ ᱢᱮᱱᱟᱜ ᱞᱮᱛᱮ? ᱟᱯᱮ ᱯᱮ ᱛᱟᱦᱮᱱ ᱛᱮ? ᱵᱟᱝ᱾ ᱥᱮᱸᱜᱮᱞ ᱡᱩᱞ ᱡᱚᱦᱚᱜ ᱫᱚ ᱡᱚᱛᱚ ᱦᱚᱲ ᱜᱮ ᱩᱥᱠᱩᱨᱟᱜᱼᱟ ᱵᱚᱱ, ᱠᱤᱱᱛᱩ ᱛᱤᱱ ᱡᱚᱦᱚᱜ ᱥᱟᱦᱟᱱ ᱫᱤᱯᱤᱞ ᱟᱹᱜᱩ ᱦᱩᱭᱩᱜᱼᱟ, ᱩᱱ ᱡᱚᱦᱚᱜ ᱫᱚ ᱵᱟᱝ ᱪᱷᱩᱴᱟᱹᱜᱼᱟ᱾ ᱚᱱᱠᱟ ᱦᱩᱭᱮᱱᱟ, ᱡᱮᱛᱮ ᱵᱮᱲᱮ ᱱᱩᱠᱩ ᱪᱮᱫ ᱞᱮᱠᱟ ᱨᱮᱪᱚ ᱵᱟᱲᱟᱭ ᱠᱟᱛᱮ ᱦᱚᱨᱤᱥ ᱜᱚᱢᱠᱮ ᱴᱷᱮᱱ ᱰᱟᱭᱨᱮᱠᱴ ᱠᱚ ᱥᱮᱴᱮᱨ ᱮᱱᱟ ᱠᱚ, ᱦᱚᱨᱤᱥ ᱪᱚᱱᱫᱨᱚ ᱢᱩᱨᱢᱩ ᱛᱤᱠᱤᱱ ᱴᱷᱮᱱ ᱥᱮᱴᱮᱨ ᱠᱟᱛᱮ ᱟᱠᱚ ᱡᱟᱹᱨᱩᱲ ᱚᱸᱰᱮ ᱟᱹᱛᱩ ᱨᱮᱫᱚ ᱯᱨᱟᱭ ᱢᱮᱠᱥᱤᱢᱟᱢ ᱦᱚᱲ ᱦᱟᱸᱜ ᱱᱚᱣᱟ ᱢᱟᱹᱡᱷᱤ ᱥᱚᱨᱠᱟᱨ ᱵᱮᱵᱚᱥᱛᱷᱟ ᱨᱮᱠᱚ ᱥᱮᱞᱮᱫ ᱟᱠᱟᱱᱟ᱾ ᱟᱨ ᱚᱱᱟ 5 ᱞᱟᱠᱷ ᱴᱟᱠᱟ ᱠᱷᱚᱱ ᱦᱚᱸᱠᱚ ᱢᱩᱠᱛᱚ ᱟᱠᱟᱱᱟ᱾ ᱱᱚᱜᱼᱚᱭ ᱡᱮ ᱫᱟᱫᱟ ᱛᱤᱠᱤᱱ ᱡᱚᱥᱴ ᱠᱤᱱ ᱞᱟᱹᱭᱮᱫ ᱛᱟᱦᱮᱸᱫ ᱡᱮ ᱨᱟᱥᱴᱨᱚᱯᱚᱛᱤ ᱞᱟᱜᱟᱭᱤᱡ ᱠᱟᱱᱟᱭ᱾ ᱟᱫᱚ ᱚᱱᱮ ᱡᱮᱛᱮ ᱵᱮᱲᱮ ᱞᱮ ᱛᱟᱦᱮᱸ ᱡᱚᱱᱚᱜ ᱫᱤᱫᱤ, ᱨᱟᱥᱴᱨᱚᱯᱚᱛᱤ ᱞᱟᱜᱟ ᱠᱟᱛᱷᱟ ᱠᱚᱫᱚ ᱩᱱᱠᱩ ᱤᱭᱩᱴᱩᱵᱟᱨ ᱠᱚᱦᱚᱸ ᱠᱚ ᱵᱷᱤᱲᱠᱟᱹᱣᱟ ᱪᱮ ᱠᱩᱞᱤ ᱠᱩᱞᱤ ᱛᱮᱜᱮ᱾ ᱟᱫᱚ ᱚᱱᱠᱟ ᱜᱮ ᱪᱮᱫ ᱪᱚᱠᱚ ᱠᱩᱞᱤᱧ ᱠᱟᱱ ᱛᱟᱦᱮᱸᱫ ᱢᱟᱹᱡᱷᱤ ᱥᱚᱨᱠᱟᱨ ᱵᱤᱥᱚᱭ ᱛᱮ᱾ ᱚ, ᱢᱮᱱᱮᱫᱼᱟ ᱠᱚ, "ᱫᱤᱫᱤ, ᱱᱩᱠᱩ ᱥᱮᱸᱜᱮᱞ ᱚᱵᱷᱤᱡᱟᱱ ᱫᱚ ᱚᱸᱰᱮ ᱢᱮᱱᱟᱜ ᱠᱚᱫᱚ ᱫᱚᱨᱠᱩᱴᱤᱭᱟᱹ ᱨᱮ, ᱛᱟᱦᱞᱮ ᱩᱱᱠᱩᱣᱟᱜ ᱫᱚ ᱪᱮᱫ ᱥᱚᱢᱚᱥᱥᱟ ᱦᱩᱭᱩᱜᱼᱟ?" ᱢᱮᱛᱟ ᱠᱚ ᱠᱟᱹᱱᱟᱹᱧ, "ᱪᱮᱫ ᱦᱚᱸ ᱵᱟᱝ, ᱠᱷᱟᱹᱞᱤ ᱣᱮᱴ ᱯᱮ, ᱟᱨ ᱠᱤᱪᱷᱩ ᱫᱤᱱ ᱯᱚᱨᱮ ᱦᱩᱭᱩᱜ ᱛᱟᱞᱮ ᱚᱰᱚᱠ ᱫᱟᱲᱮᱭᱟᱭᱟ ᱟᱹᱛᱩ ᱠᱷᱚᱱ", ᱚᱱᱟ ᱠᱟᱛᱷᱟᱧ ᱢᱮᱱ ᱟᱠᱟᱫᱼᱟ᱾ ᱪᱤᱠᱟᱹ ᱛᱟᱦᱞᱮ ᱯᱟᱨᱚᱢᱯᱟᱨᱤᱠ ᱦᱚᱲᱟᱜ ᱵᱚᱸᱜᱟ ᱵᱩᱨᱩ ᱫᱚ ᱦᱟᱸᱜ ᱟᱹᱰᱤ ᱱᱤᱨᱲᱟᱹ ᱜᱮ ᱛᱟᱞᱮᱭᱟ᱾ ᱟᱨ ᱚᱸᱰᱮ ᱫᱚ ᱜᱮᱨ ᱟᱹᱫᱤᱵᱟᱹᱥᱤ ᱦᱚᱲᱮ ᱛᱟᱦᱮᱱ ᱠᱷᱟᱱ ᱟᱞᱮ ᱨᱮᱱ ᱵᱚᱸᱜᱟ ᱵᱩᱨᱩ ᱠᱚ ᱵᱟᱹᱲᱤᱡᱚᱜᱼᱟ᱾ ᱟᱨ ᱥᱮᱸᱜᱮᱞ ᱢᱟ ᱵᱟᱨ ᱵᱟᱨ ᱟᱞᱮ ᱯᱚᱪᱷᱚᱨ ᱨᱮ ᱞᱟᱜᱟᱣ ᱟᱠᱟᱱ ᱠᱷᱟᱱ ᱤᱧ ᱯᱚᱪᱷᱚᱨ ᱨᱮ, ᱢᱟᱱᱮ ᱤᱭᱩᱴᱩᱵᱽ ᱠᱚᱨᱮ ᱦᱚᱸ ᱠᱚᱢᱮᱱᱴ ᱠᱚ ᱟᱞᱟᱜᱽ ᱛᱟᱞᱟᱜᱽ, ᱢᱟᱱᱮ ᱢᱤᱫᱴᱮᱱ ᱠᱩᱲᱤ ᱦᱚᱯᱚᱱ ᱠᱷᱟᱨᱟᱯ ᱵᱷᱟᱥᱟᱭ ᱢᱮᱛᱟᱢ ᱠᱷᱟᱱ ᱢᱟ ᱟᱹᱲᱤᱥ ᱜᱮ ᱵᱩᱡᱷᱟᱹᱜᱼᱟ ᱪᱮ᱾ ᱟᱫᱚ ᱚᱱᱟ ᱟᱹᱲᱤᱥ ᱛᱮᱜᱮ ᱤᱧ ᱦᱚᱸᱧ ᱯᱨᱚᱠᱟᱥ ᱠᱮᱜᱼᱟ ᱩᱱᱠᱩ ᱤᱭᱩᱴᱩᱵᱟᱨ ᱴᱷᱮᱱ, ᱡᱮ ᱢᱮᱱᱮᱫ ᱟᱹᱧ ᱩᱱᱠᱩ ᱡᱮ ᱡᱟᱦᱟᱸ ᱞᱮᱠᱟ ᱠᱚ ᱩᱛᱨᱟᱹᱜ ᱠᱟᱱᱟ, ᱚᱱᱮ ᱠᱷᱤᱨᱚ ᱞᱚᱞᱚ ᱞᱮᱱᱠᱷᱟᱱ ᱦᱮᱲᱮᱡ ᱨᱟᱠᱟᱵ ᱞᱮᱱᱠᱷᱟᱱ ᱞᱤᱸᱜᱤ ᱟᱬᱜᱚᱱᱟ, ᱚᱱᱠᱟ ᱠᱚ ᱦᱮᱲᱮᱡᱚᱜ ᱠᱟᱱᱟ᱾ ᱛᱚ ᱥᱚᱢᱚᱭ ᱦᱤᱡᱩᱜᱼᱟ, ᱚᱱᱟ ᱫᱚᱨᱠᱩᱴᱤᱭᱟᱹ ᱠᱷᱚᱱ ᱜᱮ ᱦᱟᱸᱜ ᱞᱮ ᱮᱦᱚᱵᱟ᱾ ᱪᱤᱠᱟᱹᱛᱮ? ᱚᱸᱰᱮ ᱫᱚ ᱟᱹᱛᱩ ᱥᱟᱨᱟ ᱠᱚ ᱦᱩᱭ ᱟᱠᱟᱱ ᱛᱟᱞᱮᱭᱟ, ᱟᱞᱮ ᱨᱮᱱ ᱢᱟᱹᱡᱷᱤ ᱥᱚᱨᱠᱟᱨ ᱨᱮᱠᱚ ᱵᱚᱞᱚ ᱟᱠᱟᱱᱟ, ᱟᱨ ᱩᱱᱠᱩ ᱢᱤᱫᱴᱮᱱ ᱚᱲᱟᱜ ᱜᱮ ᱢᱮᱱᱟᱜ ᱠᱚᱣᱟ ᱥᱮᱸᱜᱮᱞ ᱯᱚᱨᱤᱵᱟᱨ᱾ ᱫᱚᱨᱠᱟᱨ ᱯᱟᱲᱟᱜᱼᱟ ᱚᱱᱟ ᱟᱹᱛᱩ ᱠᱷᱚᱱ ᱟᱹᱰᱤ ᱞᱚᱜᱚᱱ ᱞᱮ ᱚᱰᱚᱠᱮ ᱞᱟᱹᱜᱤᱫ, ᱚᱱᱟ ᱠᱟᱛᱷᱟᱧ ᱢᱮᱱ ᱠᱮᱜᱼᱟ᱾ ᱚᱱᱟ ᱤᱫᱤ ᱠᱟᱛᱮ ᱫᱚ ᱵᱟᱝᱨᱤᱯᱚᱥᱤ ᱨᱮᱠᱚ ᱠᱮᱥ ᱟᱠᱟᱜᱼᱟ, ᱥᱮᱠᱮᱱᱰ ᱠᱮᱥ ᱛᱤᱧ ᱫᱚ ᱦᱟᱸᱜ ᱚᱱᱟ ᱠᱟᱱᱟ᱾ ᱚᱸᱰᱮ ᱠᱚ ᱠᱮᱥ ᱟᱠᱟᱜᱼᱟ, ᱦᱩᱭᱮᱱᱟ ᱪᱮᱫ ᱪᱚᱝ ᱢᱤᱫ ᱵᱚᱸᱜᱟ ᱟᱫᱷᱟ ᱜᱟᱱ ᱯᱟᱨᱚᱢᱚᱜ ᱠᱟᱱᱟ, 2 ᱵᱚᱸᱜᱟ ᱜᱟᱱ ᱦᱩᱭᱩᱜ ᱠᱟᱱᱟ᱾ ᱟᱨ ᱚᱸᱰᱮ ᱠᱷᱚᱱ SI phone ᱟᱫᱤᱧᱟ, ᱢᱤᱛᱟᱹᱧ ᱠᱟᱱᱟ, "ᱜᱤᱛᱟ ᱦᱮᱢᱵᱨᱚᱢ ᱠᱟᱱᱟ ᱵᱤᱱ?" ᱢᱮᱛᱟᱭ ᱠᱟᱹᱱᱟᱹᱧ, "ᱦᱳᱭ, ᱢᱩᱨᱢᱩ ᱠᱟᱹᱱᱟᱹᱧ, ᱪᱤᱠᱟᱹᱭᱮᱱᱟ?" ᱟᱫᱚᱭ ᱢᱮᱱᱟ, "ᱤᱧ ᱫᱚ ᱵᱟᱝᱨᱤᱯᱚᱥᱤ SI ᱤᱧ ᱢᱮᱱᱮᱫᱼᱟ, ᱟᱨ ᱪᱮᱫ ᱫᱚᱨᱠᱟᱨ?" ᱟᱫᱚᱭ ᱞᱟᱹᱭᱮᱫᱼᱟ, "ᱥᱩᱱᱫᱚᱨ ᱢᱳᱦᱚᱱ ᱢᱟᱹᱡᱷᱤᱢ ᱪᱤᱱᱦᱟᱹᱣ ᱠᱟᱫᱮᱭᱟ ᱠᱤ ᱢᱩᱨᱢᱩᱭ ᱞᱟᱹᱭ ᱠᱮᱜᱼᱟ, ᱵᱟᱹᱧ ᱴᱷᱤᱠᱟᱹᱭᱮᱫᱼᱟ᱾" ᱟᱫᱚᱧ ᱢᱮᱛᱟᱭ ᱠᱟᱱᱟ, "ᱦᱚᱲ ᱢᱟ ᱟᱹᱰᱤ ᱟᱭᱢᱟ ᱧᱩᱛᱩᱢ ᱢᱮᱱᱟᱜ ᱠᱚᱣᱟ, ᱚᱠᱚᱭᱟᱜ ᱠᱟᱛᱷᱟᱢ ᱞᱟᱹᱭᱮᱫᱼᱟ ᱵᱟᱹᱧ ᱞᱟᱹᱭ ᱫᱟᱲᱮᱭᱟᱜᱼᱟ, ᱪᱮᱫ ᱪᱤᱠᱟᱹᱭᱮᱱᱟ?" "ᱵᱟᱝᱟ, ᱟᱢ ᱧᱩᱛᱩᱢ ᱨᱮ FIR ᱦᱮᱡ ᱟᱠᱟᱱᱟ᱾" "ᱪᱮᱫ FIR?" "ᱵᱟᱝᱟ, ᱩᱱᱠᱩᱢ ᱞᱟᱜᱟ ᱠᱚ ᱞᱟᱹᱜᱤᱫ᱾" ᱟᱫᱚᱧ ᱢᱮᱛᱟᱭ ᱠᱟᱱᱟ, "ᱵᱟᱭ ᱯᱷᱳᱱ ᱛᱮᱫᱚ ᱱᱚᱣᱟ ᱠᱚᱫᱚ ᱵᱟᱠᱚ ᱨᱚᱯᱚᱲᱟ, ᱟᱢ ᱱᱳᱴᱤᱥ ᱵᱷᱮᱡᱟᱭ ᱢᱮ᱾ ᱡᱩᱫᱤ ᱟᱢ ᱠᱚ ᱠᱮᱥ ᱠᱚ ᱮᱢ ᱟᱠᱟᱫ ᱢᱮᱭᱟ, ᱟᱢ ᱯᱟᱱᱛᱮ ᱧᱟᱢᱤᱧ ᱛᱮ ᱤᱫᱤᱧ ᱢᱮ᱾" ᱱᱚᱜᱼᱚᱭ ᱦᱟᱸᱜ ᱤᱱᱟᱹᱜ ᱫᱤᱱ ᱦᱩᱭᱮᱱᱟ, ᱟᱨ ᱢᱟ ᱵᱟᱠᱚ ᱧᱟᱢ ᱟᱠᱟᱫᱤᱧ ᱜᱮᱭᱟ, ᱤᱧ ᱢᱟ ᱩᱠᱩ ᱵᱟᱹᱧ ᱩᱠᱩᱱ ᱠᱟᱱᱟ, ᱮᱱᱮ ᱥᱮᱢ ᱱᱚᱢᱵᱚᱨ᱾ ᱟᱨ ᱡᱟᱦᱟᱸ ᱛᱟᱦᱮᱱ ᱨᱮᱦᱚᱸ ᱢᱤᱫᱴᱮᱱ ᱯᱷᱳᱱᱮ ᱥᱟᱵᱮᱜᱼᱟ, ᱢᱟᱱᱮ ᱟᱠᱚ ᱠᱚ ᱪᱟᱦᱟᱣ ᱞᱮᱠᱷᱟᱱ ᱴᱨᱮᱠ ᱠᱟᱛᱮ ᱠᱚ ᱥᱟᱵ ᱫᱟᱲᱮᱭᱟᱜᱼᱟ᱾ ᱛᱚ ᱱᱤᱛᱚᱜ ᱫᱷᱟᱹᱵᱤᱡ ᱵᱟᱠᱚ ᱥᱟᱵ ᱟᱠᱟᱫᱤᱧᱟ, ᱠᱤ ᱫᱩᱵᱟᱨᱟ ᱦᱚᱸ ᱵᱟᱭ ᱯᱷᱳᱱ ᱟᱠᱟᱫᱼᱟ᱾ ᱟᱡ ᱫᱚ ᱱᱚᱣᱟᱭ ᱢᱮᱛᱟᱫᱤᱧ ᱛᱟᱦᱮᱸᱫ ᱡᱮ ᱦᱤᱡᱩᱜ ᱢᱮ ᱟᱨ ᱟᱢᱤᱡ ᱡᱟᱶᱟᱭ ᱟᱹᱜᱩ ᱛᱚᱨᱟᱭᱮᱢ, ᱠᱮᱥ ᱵᱚᱱ ᱠᱚᱢᱯᱨᱳᱢᱟᱭᱤᱡᱟ, ᱪᱮᱫᱟᱜ ᱢᱟᱲᱟᱝ ᱥᱮᱱ ᱵᱚᱱ ᱤᱫᱤᱭᱟ᱾ ᱤᱧᱤᱧ ᱢᱮᱛᱟᱭ ᱠᱟᱱᱟ, ᱪᱮᱫ ᱞᱮᱠᱟ ᱵᱤᱱ ᱠᱚᱢᱯᱨᱳᱢᱟᱭᱤᱡ ᱤᱫᱤᱭᱟ? ᱟᱹᱵᱤᱱ ᱡᱟᱦᱟᱸ ᱞᱮᱠᱟ ᱜᱮ ᱪᱤᱠᱟᱹ ᱥᱟᱱᱟᱭᱮᱫ ᱵᱤᱱᱟ, ᱚᱱᱟ ᱜᱮ ᱪᱤᱠᱟᱹᱭ ᱵᱤᱱ᱾ ᱤᱧ ᱫᱚ ᱠᱚᱢᱯᱨᱳᱢᱟᱭᱤᱡ ᱞᱟᱹᱜᱤᱫ ᱫᱚ ᱵᱟᱹᱧ ᱪᱟᱞᱟᱜᱼᱟ᱾ ᱤᱧ ᱢᱤᱫᱴᱮᱱ ᱢᱟᱹᱞᱤᱠ ᱦᱩᱭ ᱠᱟᱛᱮ ᱩᱱᱤ ᱥᱟᱢᱟᱱᱱᱚ ᱯᱨᱚᱥᱟᱥᱚᱱᱤᱠ ᱚᱫᱷᱤᱠᱟᱨᱤ ᱦᱚᱦᱚᱣᱟᱹᱧᱟ, ᱚᱸᱰᱮᱧ ᱪᱟᱞᱟᱜᱼᱟ? ᱟᱢ ᱡᱩᱫᱤ ᱫᱚᱢ ᱢᱮᱱᱟᱜ ᱛᱟᱢᱟ, ᱤᱧ ᱩᱴᱷᱟᱹᱣ ᱤᱫᱤᱧ ᱢᱮ ᱡᱟᱦᱟᱸ ᱨᱮᱜᱮᱧ ᱛᱟᱦᱮᱱᱟ᱾ ᱤᱧᱟᱹᱜ ᱵᱷᱟᱨᱚᱛ ᱠᱷᱚᱱ ᱵᱟᱦᱨᱮ ᱢᱟ ᱵᱟᱹᱧ ᱪᱟᱞᱟᱣ ᱟᱠᱟᱱᱟ, ᱪᱟᱞᱟᱣ ᱟᱠᱟᱱ ᱛᱤᱧ᱾ ᱮᱱᱠᱷᱟᱱ ᱫᱚ ᱟᱢ ᱛᱩᱞ ᱤᱫᱤᱧ ᱢᱮ ᱪᱮ ᱤᱧ᱾ ᱢᱟᱱᱟ ᱵᱟᱝᱟ, ᱦᱟᱛ ᱠᱩᱲᱤᱢ ᱞᱟᱜᱟᱣ ᱤᱫᱤᱭᱤᱧᱟ ᱟᱨ ᱯᱷᱚᱨᱣᱟᱨᱰᱤᱧ ᱢᱮ᱾ ᱤᱱᱟᱹ ᱦᱩᱭᱱᱟ ᱠᱟᱛᱷᱟ᱾ ᱠᱟᱨᱚᱱ ᱱᱚᱝᱠᱟ ᱟᱹᱰᱤ ᱟᱭᱢᱟ ᱠᱟᱹᱴᱤᱡ ᱠᱟᱹᱴᱤᱡ ᱠᱚᱨᱟᱜ ᱠᱟᱱ ᱜᱮᱭᱟ᱾ ᱩᱫᱟᱦᱚᱨᱚᱱ ᱮᱢ ᱞᱮᱠᱷᱟᱱ ᱢᱟ ᱟᱹᱰᱤ ᱜᱟᱱᱚᱜᱼᱟ᱾ ᱱᱚᱜᱼᱚ ᱱᱚᱝᱠᱟ ᱫᱟᱲᱮ ᱢᱮᱱᱟᱜ ᱜᱮᱭᱟ, ᱡᱟᱦᱟᱸ ᱵᱟᱲᱟᱭᱚᱜ ᱠᱟᱱᱟ ᱫᱚ ᱵᱟᱝᱟ, ᱧᱮᱞᱚᱜ ᱠᱟᱱᱟ᱾ ᱟᱨ ᱯᱟᱹᱦᱤᱞ ᱠᱷᱚᱱ ᱚᱱᱟ ᱥᱚᱝᱵᱤᱫᱷᱟᱱ ᱵᱟᱠᱚ ᱢᱮᱱᱟ, ᱥᱚᱝᱵᱤᱫᱷᱟᱱ ᱡᱚ ᱵᱮᱱᱟᱣ ᱮᱱᱟ, ᱚᱱᱟ ᱢᱟᱲᱟᱝ ᱨᱮᱦᱚᱸ ᱟᱵᱚᱣᱟᱜ ᱥᱟᱥᱚᱱ ᱵᱮᱵᱚᱥᱛᱷᱟ ᱛᱟᱦᱮᱸ ᱞᱮᱱᱟ ᱪᱮ ᱵᱟᱝ? ᱟᱵᱚᱣᱟᱜ ᱡᱚ ᱯᱟᱨᱚᱢᱯᱚᱨᱤᱠ ᱡᱩᱫᱤ ᱵᱟᱭ ᱛᱟᱦᱮᱸ ᱞᱮᱱᱟ, ᱛᱟᱦᱞᱮ ᱟᱵᱚ ᱪᱮᱫ ᱞᱮᱠᱟᱨᱮ ᱢᱟᱹᱱᱢᱤ ᱠᱚ ᱛᱟᱦᱮᱱ ᱠᱟᱱ ᱛᱟᱦᱮᱸᱫ? ᱛᱚ ᱚᱱᱟ ᱫᱚ ᱟᱡ ᱦᱚᱸ ᱵᱟᱭ ᱵᱚᱫᱚᱞ ᱟᱠᱟᱫᱼᱟ, ᱟᱵᱚ ᱟᱵᱚ ᱛᱮᱵᱚᱱ ᱵᱚᱫᱚᱞ ᱟᱠᱟᱫᱼᱟ᱾ ᱟᱵᱚ ᱵᱚᱱ ᱞᱟᱹᱭᱮᱜᱼᱟ ᱥᱟᱨᱱᱟ ᱠᱳᱰ ᱠᱟᱛᱷᱟ ᱡᱟᱦᱟᱸ ᱵᱚᱱ ᱞᱟᱹᱭᱮᱜᱼᱟ, ᱟᱨᱴᱤᱠᱟᱞ ᱵᱤᱥᱚᱭ ᱛᱮᱢᱟ ᱦᱟᱸᱜ ᱠᱤᱱ ᱞᱟᱹᱭ ᱟᱠᱟᱫᱼᱟ, ᱚᱱᱟ ᱫᱷᱚᱨᱚᱢ ᱵᱤᱥᱚᱭ ᱛᱮ ᱠᱟᱹᱴᱤᱡ ᱛᱟᱞᱟᱝ ᱵᱚᱞᱚᱱ ᱠᱟᱱᱟ᱾ ᱟᱹᱰᱤ ᱜᱟᱱ ᱦᱚᱲ ᱠᱚ ᱢᱮᱱᱮᱜᱼᱟ, ᱱᱚᱰᱮ ᱦᱚᱸ ᱢᱮᱱᱟᱜ ᱠᱚᱜᱮᱭᱟ ᱠᱤᱪᱷᱤ ᱜᱟᱱ ᱦᱚᱲᱤᱧ ᱴᱷᱤᱠᱟᱹᱭᱮᱜᱼᱟ, ᱪᱟᱹᱠᱨᱤ ᱵᱚᱱ ᱧᱟᱢᱟ ᱪᱮ ᱵᱟᱝᱟ? ᱫᱟᱫᱟ ᱠᱟᱹᱴᱤᱡ ᱛᱟᱞᱟᱝ ᱟᱞᱳᱪᱚᱱᱟᱭᱮᱫ ᱛᱟᱦᱮᱸᱫ᱾ ᱟᱫᱚ ᱪᱟᱹᱠᱨᱤ ᱫᱚ ᱚᱠᱚᱭᱟᱜ ᱠᱟᱱᱟ? ᱟᱵᱚ ᱫᱚ ᱦᱤᱱᱫᱩ ᱠᱳᱴᱟ ᱠᱷᱚᱱ ᱵᱚᱱ ᱤᱫᱤᱭᱮᱜᱼᱟ᱾ ᱱᱚᱣᱟ ᱫᱚ ᱥᱟᱱᱛᱟᱲ ᱠᱳᱴᱟ ᱠᱷᱚᱱ ᱫᱚ ᱵᱟᱝ, ᱟᱹᱫᱤᱵᱟᱹᱥᱤ ᱠᱳᱴᱟ ᱠᱷᱚᱱ ᱫᱚ ᱵᱟᱵᱚᱱ ᱤᱫᱤᱭᱮᱫ ᱛᱟᱵᱚᱱ᱾ ᱦᱤᱱᱫᱩ ᱠᱳᱴᱟ ᱠᱷᱚᱱ ᱟᱨᱦᱚᱸ ᱵᱷᱟᱜᱽ ᱠᱟᱛᱮ ᱵᱚᱱ ᱤᱫᱤᱭᱮᱜᱼᱟ᱾ ᱪᱮ ᱵᱟᱝᱟ? ᱡᱟᱦᱟᱸᱭ ᱠᱚᱵᱚᱱ ᱤᱫᱤᱭᱮᱜᱼᱟ ᱛᱚᱦᱥᱤᱞ ᱚᱯᱷᱤᱥ ᱠᱷᱚᱱ, ᱚᱱᱟ ᱫᱚ ᱟᱠᱚ ᱛᱮᱫᱚ ᱵᱟᱠᱚ ᱮᱢᱟ ᱵᱚᱱ ᱠᱟᱱᱟ, ᱟᱵᱚ ᱛᱮᱵᱚᱱ ᱪᱟᱞᱟᱜ ᱠᱟᱱ ᱛᱮᱵᱚᱱ ᱟᱹᱜᱩᱭᱮᱜᱼᱟ᱾ ᱟᱨ ᱱᱚᱛᱮ ᱚᱲᱟᱜ ᱨᱮᱫᱚᱢ ᱞᱟᱹᱭᱩᱜ ᱠᱟᱱᱟ, "ᱤᱧ ᱫᱚᱧ ᱟᱹᱫᱤᱵᱟᱹᱥᱤ ᱠᱟᱱᱟ᱾" ᱮᱱᱠᱷᱟᱱ ᱡᱟᱦᱮᱨ ᱜᱟᱲ ᱨᱮ ᱵᱚᱸᱜᱟ ᱞᱮᱠᱷᱟᱱ ᱜᱮ, ᱥᱟᱱᱛᱟᱲ ᱛᱮᱢ ᱨᱚᱲ ᱞᱮᱠᱷᱟᱱ ᱜᱮᱢ ᱟᱹᱫᱤᱵᱟᱹᱥᱤ ᱠᱟᱱᱟ᱾ ᱟᱹᱫᱤᱵᱟᱹᱥᱤ ᱠᱟᱱᱟᱭ ᱢᱟᱱᱮ ᱱᱩᱭᱟᱜ ᱡᱚᱢᱤ ᱟᱡᱟᱜ ᱛᱟᱦᱮᱸ ᱠᱚᱜ ᱛᱟᱭᱟ ᱯᱟᱨᱥᱚᱱᱟᱞ, ᱠᱷᱟᱡᱽᱱᱟ ᱵᱟᱭ ᱮᱢᱟ, ᱟᱡᱟᱜ ᱠᱟᱞᱪᱟᱨ ᱜᱮᱥᱮ ᱮ ᱢᱟᱱᱟᱣᱮᱜᱼᱟ᱾ ᱠᱤᱱᱛᱩ ᱯᱨᱚᱠᱨᱤᱛᱚ ᱨᱮ ᱟᱡ ᱫᱚ ᱵᱚᱫᱚᱞ ᱪᱟᱵᱟ ᱟᱠᱟᱱᱟ᱾ ᱵᱚᱫᱚᱞ ᱟᱠᱟᱱᱟᱭ ᱪᱮ ᱵᱟᱝ? ᱡᱩᱫᱤ ᱚᱸᱰᱮ ᱠᱷᱚᱱ ᱵᱚᱱ ᱚᱰᱚᱠ ᱠᱟᱛᱮ ᱟᱵᱚ ᱵᱚᱱ ᱵᱚᱫᱚᱞ ᱨᱩᱣᱟᱹᱲᱚᱜᱼᱟ, ᱮᱱᱠᱷᱟᱱ ᱥᱩᱱᱤᱥᱪᱤᱛ ᱚᱱᱟ ᱦᱩᱞ ᱡᱟᱦᱟᱸ ᱯᱟᱹᱦᱤᱞ ᱦᱩᱭ ᱞᱮᱱ ᱛᱟᱵᱚᱱᱟ, ᱚᱱᱟ ᱦᱩᱞ ᱞᱮᱠᱟᱜᱮ ᱩᱱ ᱡᱚᱦᱚᱜ ᱫᱚ ᱟᱜᱼᱥᱟᱨ ᱠᱚ ᱥᱟᱵ ᱞᱮᱜᱼᱟ, ᱱᱤᱛᱚᱜ ᱫᱚ ᱵᱤᱱᱟᱹ ᱟᱜᱼᱥᱟᱨ ᱛᱮ ᱦᱟᱛᱟᱝ ᱛᱮᱵᱚᱱ ᱦᱩᱞᱟ᱾ ᱱᱤᱡᱮᱨᱟᱜ ᱯᱨᱚᱴᱮᱠᱥᱚᱱ ᱱᱤᱡᱮᱛᱮ ᱱᱚᱣᱟ ᱠᱟᱨᱰ ᱫᱚ ᱦᱟᱸᱜ ᱦᱩᱭᱩᱜ ᱠᱟᱱᱟ᱾ ᱚᱱᱟ ᱡᱮ ᱱᱚᱰᱮ ᱠᱷᱚᱱ ᱠᱟᱨᱰ ᱵᱮᱱᱟᱣ ᱮᱱᱟ, ᱚᱠᱚᱭ ᱯᱨᱚᱵᱷᱟᱭᱤᱰ ᱠᱮᱜᱼᱟ, ᱚᱱᱟ ᱦᱚᱸ ᱠᱤᱪᱷᱩ ᱜᱟᱱ ᱦᱚᱲ ᱠᱚ ᱠᱩᱠᱞᱤ ᱠᱟᱱᱟ, ᱚᱠᱚᱭ ᱯᱨᱚᱵᱷᱟᱭᱤᱰ ᱮᱜᱼᱟ? ᱟᱪᱪᱷᱟ, ᱱᱚᱣᱟ ᱵᱷᱳᱴᱟᱨ ᱠᱟᱨᱰ ᱡᱟᱦᱟᱸᱭ ᱯᱨᱚᱵᱷᱟᱭᱤᱰ ᱮᱜᱼᱟ, ᱚᱸᱰᱮ ᱪᱟᱞᱟᱣ ᱠᱟᱛᱮ ᱵᱚᱱ ᱟᱹᱜᱩᱭᱮᱜᱼᱟ ᱠᱤ? ᱵᱟᱝ ᱜᱮ᱾ ᱚᱸᱰᱮ ᱦᱚᱸ ᱵᱟᱵᱚᱱ ᱠᱩᱠᱞᱤ ᱠᱟᱱᱟ᱾ ᱦᱟᱱᱟ ᱡᱟᱦᱟᱸ ᱞᱮᱠᱟ ᱠᱤᱱ ᱞᱟᱹᱭ ᱠᱮᱜᱼᱟ, ᱱᱟᱹᱠᱤᱱᱟᱜ ᱠᱚᱥᱪᱮᱱ ᱨᱮ ᱟᱱᱥᱟᱨ, ᱚᱱᱟ ᱦᱚᱸ ᱢᱤᱫᱴᱮᱱ ᱤᱧ ᱴᱷᱮᱱ ᱠᱩᱠᱞᱤ ᱦᱤᱡᱩᱜ ᱠᱟᱱᱟ᱾ ᱟᱵᱚᱨᱮᱱ ᱦᱚᱲ ᱟᱵᱚ ᱴᱷᱮᱱ ᱫᱚ ᱱᱚᱝᱠᱟ ᱠᱚ ᱠᱩᱠᱞᱤ ᱠᱟᱱᱟ, ᱢᱟᱱᱮ ᱜᱟᱹᱴ ᱜᱟᱹᱴ ᱠᱚ ᱠᱩᱠᱞᱤ ᱠᱟᱱᱟ᱾ ᱤᱧ ᱫᱚ ᱢᱤᱫᱴᱮᱱ ᱱᱤᱱᱟᱹᱜ ᱤᱧ ᱞᱟᱹᱭᱟ, ᱤᱧᱟᱹᱜ ᱮᱠᱥᱯᱤᱨᱤᱭᱮᱱᱥ, ᱤᱧ ᱡᱟᱦᱟᱸ ᱱᱩᱠᱤᱱ ᱫᱟᱫᱟ ᱛᱤᱠᱤᱱ ᱦᱚᱸ ᱢᱟᱲᱟᱝ ᱫᱚᱧ ᱟᱵᱷᱚᱭᱮᱰ ᱞᱮᱫ ᱠᱤᱱᱟ, ᱟᱹᱠᱤᱱ ᱠᱤᱱ ᱯᱷᱳᱱ ᱵᱟᱲᱟᱭᱟ ᱵᱤᱪ ᱵᱤᱪ ᱨᱮ, ᱤᱧ ᱦᱚᱸᱧ ᱯᱷᱳᱱ ᱵᱟᱲᱟ ᱜᱚᱫᱟ, ᱨᱚᱯᱚᱲᱟᱞᱮ, "ᱮ ᱵᱤᱴᱤ, ᱨᱮᱞᱤ ᱫᱚ ᱟᱞᱚᱯᱮ ᱪᱟᱞᱟᱜᱼᱟ", ᱚᱱᱠᱟ᱾ ᱚᱱᱮ ᱠᱚᱞᱮᱠᱴᱚᱨ ᱯᱤᱸᱰᱟᱹ ᱨᱮ ᱫᱟᱠᱟ ᱡᱚᱢ ᱦᱤᱞᱳᱜ, ᱮᱱ ᱦᱤᱞᱳᱜ ᱫᱚᱠᱤᱱ ᱢᱟᱱᱟ ᱢᱟᱱᱟᱧ ᱠᱟᱱ ᱜᱮ ᱛᱟᱦᱮᱸᱫ, ᱤᱧ ᱫᱚ ᱵᱚᱲᱦᱮᱧ ᱪᱟᱞᱟᱣ ᱟᱠᱟᱱᱟ᱾ ᱦᱮᱸᱞᱮ, ᱢᱮᱱᱫᱟᱹᱧ, ᱦᱳ, ᱦᱚᱲ ᱠᱚ ᱦᱤᱡᱩᱜ ᱠᱟᱱᱟ, ᱢᱮᱱᱟᱜ ᱞᱮᱭᱟ ᱫᱚᱢᱫᱟᱨ, ᱪᱟᱞᱟᱜ ᱟᱞᱮ, ᱦᱚᱲ ᱧᱮᱞ ᱞᱮᱭᱟ ᱠᱚ, ᱦᱮᱸᱞᱮ, ᱚᱱᱟ ᱦᱤᱥᱟᱹᱵ ᱛᱮᱞᱮ ᱪᱟᱞᱟᱣ ᱠᱟᱱᱟ᱾ ᱠᱤᱱᱛᱩ ᱯᱚᱨᱮᱧ ᱧᱮᱞ ᱠᱮᱜᱼᱟ ᱡᱮ ᱟᱞᱮ ᱞᱮ ᱦᱟᱨᱟᱜ ᱠᱟᱱᱟ ᱟᱨ ᱠᱚᱞᱮᱠᱴᱚᱨ ᱦᱚᱸ ᱯᱩᱨᱟᱹ ᱯᱩᱨᱤ ᱮᱲᱮ ᱠᱮᱫ ᱞᱮᱭᱟ᱾ ᱞᱚᱠᱷᱮ ᱴᱟᱠᱟ ᱮᱢ ᱫᱚ ᱮᱢᱟᱜ ᱞᱮᱭᱟ ᱠᱮᱥ, ᱩᱱᱠᱩ ᱯᱟᱵᱽᱞᱤᱠ ᱮ ᱮᱢᱟᱜ ᱠᱚᱣᱟ᱾ ᱛᱚ ᱯᱟᱵᱽᱞᱤᱠ ᱥᱮ ᱞᱚᱠᱷᱮ ᱴᱟᱠᱟ ᱮᱢᱟᱜ ᱠᱚᱣᱟ, ᱡᱟᱦᱟᱸ ᱡᱟᱦᱟᱸ ᱯᱨᱚᱛᱤᱥᱨᱩᱛᱤ ᱮᱢᱟᱜ ᱞᱮᱭᱟ, ᱢᱤᱫᱴᱟᱝ ᱦᱚᱸ ᱵᱟᱭ ᱯᱷᱩᱞᱯᱷᱤᱞ ᱞᱮᱫᱟ᱾ ᱟᱡ ᱮ ᱢᱮᱱ ᱞᱮᱜᱼᱟ, ᱟᱵᱚ ᱵᱚᱱ ᱵᱟᱲᱟᱭᱟ ᱵᱚᱨᱥᱮ ᱨᱮ ᱛᱤᱱᱟᱹᱜ ᱫᱤᱱ ᱠᱟᱹᱢᱤ ᱵᱚᱱ ᱧᱟᱢᱮᱜᱼᱟ, ᱡᱮᱴᱟ ᱠᱤ ᱫᱤᱱᱚ ᱢᱚᱡᱩᱨᱤ, 165 ᱫᱤᱱ ᱨᱮ ᱛᱤᱱᱟᱹᱜ ᱫᱤᱱ ᱵᱚᱱ ᱧᱟᱢᱮᱜᱼᱟ? 365 ᱫᱤᱱ ᱨᱮ 100 ᱫᱤᱱ ᱵᱚᱱ ᱧᱟᱢᱮᱜᱼᱟ᱾ ᱟᱡ ᱠᱟᱛᱷᱟᱭ ᱮᱢᱟᱜ ᱞᱮᱭᱟ, ᱤᱧ ᱴᱷᱮᱱ ᱨᱮᱠᱚᱨᱰᱤᱝ ᱥᱚᱦᱤᱛ ᱢᱮᱱᱟᱜᱼᱟ, 200 ᱫᱤᱱᱤᱧ ᱮᱢᱟ ᱯᱮᱭᱟ ᱵᱚᱨᱥᱚ ᱨᱮ ᱠᱟᱹᱢᱤ᱾ ᱛᱟᱯᱚᱨᱮ ᱥᱤᱢ ᱨᱮᱱᱟᱜ ᱟᱹᱥᱩᱞ ᱟᱨ ᱢᱮᱨᱚᱢ ᱟᱹᱥᱩᱞ ᱨᱮᱱᱟᱜ ᱥᱩᱵᱤᱫᱷᱟᱧ ᱮᱢᱟ ᱯᱮᱭᱟ, ᱚᱠᱚᱭ ᱠᱚ ᱟᱹᱥᱩᱞ ᱥᱟᱱᱟ ᱯᱮᱭᱟ᱾ ᱚᱱᱟ ᱵᱟᱫᱮ ᱴᱮᱞᱚᱨ ᱡᱚ ᱡᱟᱦᱟᱸᱭ ᱠᱚ ᱠᱩᱲᱤ ᱦᱚᱯᱚᱱ ᱠᱚ ᱵᱟᱲᱟᱭᱟ, ᱩᱱᱠᱩᱣᱟᱜ ᱢᱤᱫᱴᱮᱱ ᱥᱮᱱᱴᱟᱨ ᱟᱨ ᱴᱨᱮᱱᱤᱝ ᱥᱮᱱᱴᱟᱨ ᱢᱤᱫᱴᱮᱱ ᱠᱚᱨᱟᱣᱟ, ᱛᱟᱨ ᱢᱟᱱᱮ ᱵᱟᱨᱭᱟ ᱤᱭᱩᱱᱤᱴ ᱤᱧ ᱠᱚᱨᱟᱣᱟ᱾ ᱩᱫ ᱪᱟᱥ ᱨᱮᱱᱟᱜ ᱯᱨᱚᱛᱮᱠ ᱪᱟᱨᱤ ᱯᱚᱨᱤᱵᱟᱨ ᱨᱮ ᱢᱤᱫᱴᱮᱱ ᱤᱭᱩᱱᱤᱴ ᱤᱧ ᱠᱚᱨᱟᱣᱟ, ᱨᱳᱴᱮᱥᱚᱱ ᱠᱟᱛᱮ ᱟᱠᱚ ᱠᱚ ᱵᱮᱯᱟᱨᱟ᱾ ᱛᱟᱨᱯᱚᱨᱮ ᱟᱨ ᱢᱤᱫᱴᱮᱱ ᱞᱟᱹᱭ ᱠᱮᱫᱟ ᱡᱮ ᱩᱫ ᱪᱟᱥ, ᱴᱮᱞᱚᱨ ᱟᱨ ᱯᱩᱠᱷᱨᱤ ᱠᱚᱧ ᱞᱟᱹᱭᱟ, ᱚᱱᱟ ᱨᱮᱱᱟᱜ ᱠᱟᱹᱢᱤ ᱮᱢᱟ ᱠᱚᱣᱟ, ᱚᱱᱠᱟᱭ ᱞᱟᱹᱭ ᱠᱮᱜᱼᱟ᱾ ᱟᱨ ᱩᱫ ᱪᱮᱫ ᱞᱮᱠᱟ ᱨᱮᱠᱚ ᱤᱫᱤᱭᱟ, ᱚᱱᱟ ᱞᱟᱹᱜᱤᱫ ᱛᱮ ᱵᱮᱴᱨᱤ ᱜᱟᱹᱰᱤᱧ ᱮᱢᱟ᱾ ᱱᱟ ᱵᱮᱴᱨᱤ ᱜᱟᱹᱰᱤ ᱢᱮᱱᱟᱜᱼᱟ, ᱤᱱᱟᱹ ᱯᱚᱨᱮ ᱟᱠᱚ ᱥᱩᱨ ᱨᱮᱜᱮ ᱵᱚᱱᱫᱷᱚ ᱦᱩᱭᱮᱱᱟ, ᱟᱠᱚ ᱫᱚ ᱵᱟᱠᱚ ᱢᱩᱞᱭᱟᱹ ᱞᱮᱫ ᱠᱚᱣᱟ, ᱮᱴᱟᱜ ᱟᱹᱛᱩ ᱠᱷᱚᱱ ᱠᱚ ᱟᱹᱜᱩ ᱠᱮᱫ ᱠᱚᱣᱟ᱾ ᱮᱱᱠᱷᱟᱱ ᱱᱩᱠᱩ ᱟᱵᱚ ᱠᱚ ᱮᱲᱮᱭᱮᱫ ᱵᱚᱱᱟ ᱪᱮ ᱵᱟᱝ? ᱡᱮᱛᱮᱢ ᱨᱟᱞᱤ ᱠᱮᱫ, ᱡᱮᱛᱮᱢ ᱡᱟᱦᱟᱸ ᱪᱤᱠᱟᱹ ᱠᱮᱫ, ᱞᱟᱥᱴ ᱨᱮ ᱡᱟᱹᱥᱛᱤᱢ ᱤᱨᱤᱴᱮᱴ ᱠᱚᱣᱟ, ᱥᱚᱱᱚᱢ ᱵᱟᱠᱪᱩ ᱞᱮᱠᱟ ᱠᱚ ᱥᱟᱢᱵᱟᱣ ᱵᱚᱱᱟ᱾ ᱪᱤᱠᱟᱹᱛᱮ ᱚᱱᱟ ᱢᱮᱱᱟᱜᱼᱟ? ᱵᱷᱟᱨᱚᱛ ᱨᱤᱱᱤᱡ ᱱᱟᱜᱚᱨᱤᱠ ᱠᱟᱱᱟ, ᱢᱟᱱᱮ ᱟᱨᱴᱤᱠᱟᱞ ᱵᱷᱤᱛᱤᱨ ᱨᱮ ᱢᱮᱱᱟᱢᱟ, ᱛᱚᱞ ᱢᱮ ᱜᱮᱭᱟ ᱠᱚ᱾ ᱤᱧ ᱫᱚ ᱱᱩᱠᱩ ᱫᱟᱫᱟ ᱛᱟᱠᱚ ᱴᱷᱮᱱ ᱠᱷᱚᱱ ᱡᱟᱦᱟᱸ ᱢᱤᱫᱴᱮᱱ ᱢᱤᱴᱤᱝ ᱨᱤᱧ ᱟᱸᱡᱚᱢ ᱞᱮᱫᱼᱟ, ᱠᱩᱞᱤ ᱦᱚᱸ ᱵᱟᱹᱧ ᱠᱩᱞᱤ ᱟᱠᱟᱫ ᱠᱚᱣᱟ᱾ ᱟᱨ ᱫᱟᱫᱟ ᱛᱤᱠᱤᱱᱟᱜ ᱢᱤᱫᱴᱮᱱ ᱠᱟᱛᱷᱟ ᱜᱮ ᱦᱟᱹᱥᱩ ᱞᱤᱫᱤᱧᱟ, ᱮᱱ ᱦᱤᱞᱳᱜ ᱢᱤᱫ ᱧᱤᱫᱟᱹ 2ᱴᱟ ᱫᱷᱟᱹᱵᱤᱡ ᱵᱟᱹᱧ ᱡᱟᱹᱯᱤᱫ ᱫᱟᱲᱮᱭᱟᱜ ᱠᱟᱱᱟ᱾ ᱪᱮᱫ ᱪᱚᱠᱤᱱ ᱠᱩᱞᱤ ᱠᱤᱱ ᱫᱚᱦᱚ ᱞᱮᱫᱼᱟ, ᱢᱤᱫᱴᱮᱱ ᱡᱮ ᱚᱠᱟ ᱪᱮᱫ ᱞᱮᱠᱟ ᱨᱮᱵᱚᱱ ᱱᱮᱭᱟᱭ ᱵᱚᱱ ᱧᱟᱢᱮᱜᱼᱟ ᱪᱮ ᱪᱮᱫ, ᱚᱱᱟ ᱤᱧ ᱢᱤᱫᱴᱮᱱ ᱴᱷᱤᱠ ᱥᱮ ᱟᱱᱥᱟᱨ ᱵᱟᱹᱧ ᱮᱢ ᱞᱮᱜᱼᱟ᱾ ᱟᱢ ᱱᱤᱡᱮ ᱜᱮ ᱵᱟᱢ ᱵᱟᱲᱟᱭᱟ ᱟᱢᱮᱢ ᱚᱠᱚᱭ ᱠᱟᱱᱟ, ᱟᱨᱮᱢ ᱦᱚᱲᱮᱢ ᱟᱹᱭᱩᱨ ᱟᱠᱟᱫ ᱠᱚᱣᱟ ᱩᱱ ᱢᱟᱨᱟᱝ ᱢᱟᱨᱟᱝ ᱥᱚᱝᱜᱚᱴᱷᱚᱱ ᱨᱮ ᱦᱚᱲᱮᱢ ᱵᱟᱧᱪᱟᱣ ᱠᱚ ᱞᱟᱹᱜᱤᱫ᱾ ᱥᱟᱹᱨᱤ ᱠᱟᱛᱷᱟ ᱜᱮ ᱱᱚᱣᱟ ᱪᱮᱫ ᱠᱟᱱᱟ? ᱟᱹᱰᱤ ᱡᱳᱨ ᱢᱟᱭᱤᱱᱰ ᱢᱟ ᱨᱤᱭᱟᱠᱥᱚᱱ ᱮᱱ ᱛᱤᱧ ᱜᱮ ᱛᱤᱧᱟᱹ᱾ ᱩᱱᱤ ᱵᱟᱵᱟ ᱩᱱᱟᱹᱜ ᱫᱤᱱ ᱠᱷᱚᱱ ᱯᱩᱞᱤᱥ ᱠᱚᱴᱷᱮᱱᱤᱧ ᱟᱨᱮᱥᱴ ᱦᱚᱪᱚᱭᱮᱫ ᱠᱚᱣᱟ, ᱮᱢᱟᱱ ᱦᱚᱪᱚᱭᱮᱫ ᱠᱚᱣᱟᱧ, ᱠᱤᱱᱛᱩ ᱯᱩᱨᱟᱹ ᱱᱮᱭᱟᱭ ᱫᱚ ᱵᱟᱞᱮ ᱧᱟᱢᱮᱫᱼᱟ, ᱧᱟᱢᱮᱫ ᱛᱟᱵᱚᱱ᱾ ᱨᱮᱯ ᱠᱮᱥ ᱦᱩᱭᱮᱱ, ᱡᱟᱦᱟᱸᱭ ᱱᱚᱜᱼᱚᱭ ᱡᱮ ᱟᱯᱮ ᱠᱚ ᱦᱮᱡ ᱟᱠᱟᱱᱟ ᱠᱚ, ᱪᱮᱫ ᱰᱤᱥᱴᱨᱤᱠᱴ ᱠᱷᱚᱱ, ᱚᱱᱮ ᱡᱮ ᱱᱤᱭᱟᱹ ᱨᱤᱥᱮᱱᱴᱞᱤ ᱦᱩᱭᱩᱜ ᱠᱟᱱ ᱛᱟᱦᱮᱸᱫ? ᱵᱳᱞᱯᱩᱨ ᱠᱷᱚᱱᱟᱜ᱾ ᱨᱟᱢᱯᱩᱨ ᱦᱟᱴ᱾ ᱨᱟᱢᱯᱩᱨ ᱦᱟᱴ᱾ ᱯᱩᱨᱟᱹ ᱨᱟᱥᱛᱟ ᱠᱚ ᱡᱟᱢ ᱠᱮᱜᱼᱟ ᱪᱟᱠᱟ ᱡᱟᱢ᱾ ᱮᱠᱫᱚᱢ, ᱮᱠᱫᱚᱢ᱾ ᱟᱨᱦᱚᱸ ᱜᱩᱜᱩᱞ ᱢᱤᱴ ᱠᱚᱨᱮ ᱠᱚ ᱢᱤᱴᱤᱝ ᱮᱫ ᱛᱟᱦᱮᱸᱫ, ᱢᱟᱹᱡᱷᱤ ᱠᱚᱵᱚᱱ ᱢᱤᱫᱚᱜᱼᱟ ᱡᱚᱛᱚ, ᱪᱟᱞᱟᱜ ᱟᱵᱚᱱ᱾ ᱟᱨ ᱠᱤᱪᱷᱩ ᱜᱟᱱ ᱠᱚ ᱨᱚᱦᱮᱫᱮᱫ ᱛᱟᱦᱮᱸᱫ, ᱦᱟᱸᱰᱮ ᱮᱱᱮᱡ ᱫᱚᱠᱚ ᱪᱟᱞᱟᱣᱮᱱᱟ᱾ ᱪᱮᱫ ᱟᱵᱚᱣᱟᱜ ᱢᱤᱫᱴᱮᱱ ᱦᱩᱭᱮᱱᱟ ᱯᱟᱨᱟᱵᱽ, ᱢᱟᱱᱮ ᱪᱮᱫ ᱵᱩᱨᱩ ᱯᱟᱨᱟᱵᱽ ᱠᱚ ᱞᱟᱹᱭᱟ, ᱯᱟᱴᱟᱵᱤᱸᱫᱟᱹ᱾ ᱚᱸᱰᱮ ᱫᱚ ᱢᱟᱹᱡᱷᱤ ᱜᱟᱲ ᱠᱚ ᱪᱟᱞᱟᱣᱮᱱ ᱛᱟᱵᱚᱱᱟ ᱟᱵᱚᱨᱮᱱ, ᱟᱨ ᱱᱚᱰᱮ ᱫᱚ ᱵᱟᱠᱚ ᱥᱮᱴᱮᱨᱚᱜ ᱠᱟᱱᱟ᱾ ᱟᱫᱚ ᱵᱷᱟᱹᱭ, ᱩᱱᱤ ᱫᱚ ᱟᱹᱫᱤᱵᱟᱹᱥᱤ ᱠᱩᱲᱤ ᱠᱟᱱ ᱛᱟᱵᱚᱱᱟ, ᱟᱨ ᱟᱢ ᱦᱚᱸ ᱟᱹᱫᱤᱵᱟᱹᱥᱤᱢ ᱵᱟᱝ ᱠᱟᱱᱟ᱾ ᱱᱮᱭᱟᱭ ᱮᱢ ᱨᱮ ᱮᱢᱟᱢᱟ, ᱵᱟᱠᱷᱟᱡ ᱫᱚ ᱵᱟᱝ᱾ ᱡᱩᱫᱤ ᱮᱢᱟᱢᱟ, ᱪᱮᱫ ᱞᱮᱠᱟ ᱮᱢᱟᱢᱟ? ᱛᱤᱱᱟᱹᱜ ᱫᱤᱱ ᱞᱟᱹᱜᱤᱫ ᱠᱚ ᱟᱨᱮᱥᱴᱮᱭᱟ? ᱵᱮᱞ ᱮ ᱧᱟᱢᱟ, ᱚᱱᱟ ᱫᱚ ᱟᱢ ᱫᱚ ᱵᱟᱢ ᱵᱤᱨᱳᱫᱷ ᱫᱟᱲᱮᱭᱟᱜᱼᱟ᱾ ᱵᱤᱨᱳᱫᱷ ᱫᱟᱲᱮᱭᱟᱜᱼᱟ ᱵᱤᱱ? ᱡᱟᱦᱟᱸᱭ ᱡᱮᱛᱮ ᱢᱟᱨᱟᱝ ᱢᱟᱹᱡᱷᱤ ᱜᱮ ᱵᱤᱨᱳᱫᱷ ᱫᱟᱲᱮᱭᱟᱜ ᱛᱮ? ᱚᱱᱟ ᱦᱚᱸ ᱵᱟᱭ ᱵᱤᱨᱳᱫᱷ ᱫᱟᱲᱮᱭᱟᱜᱼᱟ᱾ ᱚᱱᱠᱟ ᱜᱮ ᱡᱮᱴᱟ ᱠᱤ ᱟᱵᱚ ᱵᱚᱱ ᱞᱟᱹᱭ ᱠᱮᱜᱼᱟ, ᱡᱚᱛᱚ ᱦᱚᱲ ᱪᱚᱨᱪᱟᱭᱮᱱᱟ, ᱚᱠᱟ ᱩᱱᱤ ᱫᱤᱱᱮᱥ ᱢᱩᱨᱢᱩᱣᱟᱜ ᱠᱟᱛᱷᱟ, ᱡᱟᱦᱟᱸ ᱵᱤᱦᱟᱨ ᱨᱮᱱᱟᱜ ᱞᱤᱧ ᱞᱟᱹᱭᱮᱜᱼᱟ᱾ ᱡᱚᱛᱚ ᱠᱟᱹᱴᱤᱡ ᱠᱟᱹᱴᱤᱡ ᱦᱟᱸᱜ ᱞᱟᱭᱤᱵᱷ ᱛᱤᱧ ᱞᱟᱹᱭ ᱤᱫᱤᱭᱮᱜᱼᱟ, ᱚᱸᱰᱮ ᱜᱮᱵᱚᱱ ᱥᱟᱵᱟ᱾ ᱢᱟᱱᱮ ᱵᱤᱦᱟᱨ ᱨᱮᱱᱟᱜ ᱡᱮᱛᱮ ᱵᱮᱲᱟ ᱫᱤᱱᱮᱥ ᱢᱩᱨᱢᱩ ᱩᱱᱠᱩ ᱵᱷᱤᱡᱤᱞᱟᱱᱥ ᱚᱯᱷᱤᱥᱟᱨ ᱮ ᱛᱩᱧ ᱠᱮᱫᱮᱭᱟ, ᱪᱮᱫ ᱵᱚᱱ ᱞᱟᱹᱭ ᱠᱮᱜᱼᱟ? ᱟᱵᱚᱭᱤᱡ ᱵᱤᱨ ᱵᱟᱱᱴᱟ᱾ ᱦᱳᱭ᱾ ᱯᱨᱚᱠᱩᱛᱚ ᱨᱮ ᱵᱤᱨ ᱵᱟᱱᱴᱟ ᱠᱟᱱᱟᱭ ᱠᱤ? ᱱᱟᱜᱚᱨᱤᱠ ᱠᱟᱱᱟᱭ, ᱠᱩᱢᱵᱽᱲᱩ ᱞᱮᱜᱼᱟᱭ, ᱥᱟᱵ ᱟᱠᱟᱫᱮᱭᱟ ᱠᱚ, ᱚᱸᱰᱮ ᱥᱚᱛᱭᱟᱭ ᱵᱟᱭ ᱯᱨᱚᱢᱟᱬ ᱟᱠᱟᱱᱟ᱾ ᱯᱨᱚᱢᱟᱬ ᱟᱠᱟᱱ ᱛᱮ ᱠᱩᱢᱵᱽᱲᱩ ᱨᱮᱜᱮ ᱢᱮᱱᱟᱭᱟ, ᱚᱱᱟ ᱛᱮᱜᱮ ᱪᱟᱹᱠᱨᱤ ᱪᱟᱞᱟᱣ ᱟᱠᱟᱱᱟ᱾ ᱟᱨ ᱟᱵᱚ ᱚᱱᱟ ᱵᱤᱨ ᱤᱭᱟᱹ ᱠᱷᱚᱱ ᱜᱮ, ᱞᱩᱜᱩ ᱵᱩᱨᱩ ᱨᱤᱱ ᱯᱟᱨᱜᱟᱱᱟ ᱢᱤᱫᱴᱮᱱ ᱵᱷᱤᱰᱤᱭᱳ ᱨᱤᱧ ᱧᱮᱞᱮᱫ ᱛᱟᱦᱮᱸᱫ, ᱞᱟᱹᱭᱮᱜᱼᱟ, ᱱᱮᱥᱚᱜᱟᱜ ᱥᱚᱨᱦᱟᱭ ᱛᱮ ᱡᱩᱫᱤ ᱵᱟᱠᱚ ᱟᱲᱟᱜ ᱮᱭᱟ, ᱡᱚᱛᱚ ᱵᱚᱱ ᱢᱤᱫᱚᱜᱼᱟ ᱟᱹᱫᱤᱵᱟᱹᱥᱤ, ᱟᱨ ᱚᱱᱟ ᱫᱷᱚᱥᱟ ᱵᱚᱞᱚ ᱠᱟᱛᱮ ᱢᱟᱱᱮ ᱚᱱᱟ ᱡᱮᱞ ᱠᱷᱚᱱ ᱵᱚᱱ ᱚᱰᱚᱠ ᱟᱹᱜᱩᱭᱮᱭᱟ᱾ ᱮᱱᱠᱷᱟᱱ ᱡᱚᱛᱚ ᱵᱚᱱ ᱠᱷᱚᱣᱟᱲᱚᱜᱼᱟ ᱪᱮ ᱵᱟᱝᱟ? ᱥᱤᱴᱤᱡᱮᱱ ᱨᱮ ᱢᱮᱱᱟᱜ ᱵᱚᱱ ᱠᱷᱟᱱ ᱢᱟᱱᱮ ᱠᱟᱹᱱᱩᱱ ᱠᱷᱚᱱᱟᱜ ᱵᱚᱱ ᱵᱟᱨᱦᱮᱜ ᱠᱟᱱᱟ, ᱟᱣᱩᱴ ᱚᱯᱚᱜ ᱠᱟᱱᱟ ᱵᱚᱱ᱾ ᱟᱨᱮᱥᱴ ᱵᱚᱱ ᱟᱣᱟᱱ ᱪᱮ ᱵᱟᱝᱟ ᱚᱱᱠᱟ ᱵᱚᱱ ᱠᱟᱹᱢᱤ ᱠᱷᱟᱱ ᱫᱚ? ᱡᱩᱫᱤ ᱦᱩᱱᱟᱹᱝ ᱟᱡ ᱛᱩᱧ ᱢᱟᱲᱟᱝ ᱨᱮ ᱱᱚᱣᱟ ᱵᱮᱵᱚᱥᱛᱷᱟ ᱨᱮ ᱦᱮᱡ ᱠᱚᱜ, ᱮᱱᱠᱷᱟᱱ ᱫᱚ ᱦᱩᱭᱟᱛᱚ ᱩᱱᱤ ᱫᱚ ᱟᱵᱚ ᱵᱤᱨ ᱵᱟᱱᱴᱟᱭ ᱦᱩᱭ ᱠᱚᱜᱼᱟ ᱟᱨ ᱡᱮᱞ ᱦᱚᱸ ᱵᱟᱭ ᱵᱚᱞᱚ ᱠᱚᱜᱼᱟ᱾ ᱪᱮ ᱵᱟᱝᱟ? ᱤᱱ ᱦᱤᱞᱳᱜ ᱚᱱᱟ ᱡᱮᱛᱮ ᱵᱮᱲᱟ ᱱᱩᱭ ᱫᱟᱫᱟ ᱛᱤᱠᱤᱱᱟᱜ ᱠᱟᱛᱷᱟ ᱠᱟᱹᱴᱤᱡ ᱛᱟᱞᱟᱝ ᱤᱧ ᱢᱟᱱᱮ ᱢᱟᱭᱤᱱᱰ ᱨᱮ ᱨᱤᱭᱟᱠᱥᱚᱱ ᱱᱤᱧ, ᱨᱟᱛᱤ 2ᱴᱟ ᱫᱷᱟᱹᱵᱤᱡ ᱵᱚᱦᱤ ᱢᱟᱛᱤᱧ ᱵᱟᱹᱱᱩᱜᱼᱟ᱾ ᱜᱩᱜᱩᱞ ᱠᱚᱨᱮ ᱴᱮᱲᱦᱟ ᱢᱮᱲᱦᱟ ᱜᱮ ᱚᱱᱟ ᱢᱟ ᱚᱞ ᱟᱠᱟᱱᱟ᱾ ᱜᱩᱜᱩᱞ ᱫᱚ ᱦᱟᱸᱜ ᱚᱠᱚᱭ ᱠᱚ ᱚᱞᱮᱜᱼᱟ? ᱟᱠᱚ ᱠᱚ ᱚᱞᱮᱜᱼᱟ᱾ ᱤᱧ ᱢᱤᱫᱴᱮᱱ ᱟᱹᱫᱤᱢ ᱡᱟᱹᱛᱤ ᱟᱹᱫᱤᱵᱟᱹᱥᱤ ᱠᱚ ᱚᱠᱚᱭ ᱠᱟᱹᱱᱟᱹᱧ ᱯᱟᱱᱛᱮᱭᱮᱜᱼᱟ, ᱚᱱᱟ ᱦᱚᱸ ᱴᱷᱤᱠ ᱨᱮ ᱵᱟᱭ ᱚᱰᱚᱠᱚᱜ ᱠᱟᱱᱟ᱾ ᱚᱱᱟ ᱚᱠᱚᱭᱟᱜ ᱚᱰᱚᱠᱚᱜ ᱠᱟᱱᱟ? ᱡᱟᱦᱟᱸ ᱵᱚᱱ ᱰᱤᱞᱤᱥᱴᱤᱝ ᱠᱟᱱᱟ, ᱚᱱᱟ ᱜᱮ ᱚᱰᱚᱠᱚᱜ ᱠᱟᱱᱟ᱾ ᱛᱟᱦᱞᱮ ᱟᱹᱰᱤ ᱜᱟᱱ ᱡᱚᱠᱷᱟ ᱚᱱᱠᱟ ᱥᱚᱨᱪ ᱥᱚᱨᱪ ᱛᱮ ᱚᱰᱚᱠ ᱮᱱᱟ᱾ ᱟᱨᱤᱧ ᱧᱟᱢ ᱠᱮᱜᱼᱟ ᱡᱮᱛᱮ ᱵᱮᱲᱟ ᱚᱱᱟᱨᱮ ᱡᱟᱦᱟᱸ ᱥᱟᱱᱛᱟᱲ ᱥᱚᱵᱫᱚ ᱦᱚᱸ ᱚᱞ ᱟᱠᱟᱱ ᱜᱮᱭᱟ᱾ ᱜᱚᱸᱰ, ᱵᱷᱤᱞ, ᱦᱚ, ᱩᱨᱟᱢ, ᱥᱟᱱᱛᱟᱲ ᱚᱱᱠᱟ ᱚᱞ ᱟᱠᱟᱱᱟ᱾ ᱛᱚ ᱡᱚᱛᱚ ᱡᱟᱹᱛᱤ ᱢᱟ ᱦᱟᱸᱜ ᱵᱟᱝ ᱚᱞ ᱟᱠᱟᱱᱟ᱾ ᱚᱸᱰᱮ ᱠᱷᱚᱱᱤᱧ ᱯᱟᱹᱛᱭᱟᱹᱣ ᱮᱱᱟ, ᱵᱟᱝᱟ, ᱟᱞᱮ ᱫᱚᱞᱮ ᱱᱚᱜᱼᱚ ᱱᱚᱣᱟ ᱠᱟᱱᱟ᱾ ᱤᱧ ᱫᱚ ᱤᱱᱠᱟᱹ ᱜᱮ ᱯᱟᱱᱛᱮ ᱯᱟᱱᱛᱮ ᱛᱤᱧ ᱯᱟᱹᱛᱭᱟᱹᱣ ᱩᱛᱟᱹᱨ ᱮᱱᱟ, ᱵᱟᱝᱟ, ᱟᱞᱮᱭᱟᱜ ᱦᱚᱠ ᱫᱚ ᱱᱚᱣᱟ ᱠᱟᱱ ᱜᱮᱭᱟ᱾ ᱤᱧ ᱫᱚ ᱱᱩᱱᱟᱹᱜ ᱠᱚᱥᱪᱮᱱ ᱫᱚ ᱵᱟᱹᱧ ᱠᱩᱞᱤ ᱞᱮᱜᱼᱟ᱾ ᱤᱧ ᱡᱩᱫᱤᱧ ᱵᱟᱧᱪᱟᱜ ᱠᱟᱱᱟ, ᱛᱟᱦᱞᱮ ᱦᱚᱲ ᱦᱚᱸ ᱱᱤᱭᱟᱹ ᱛᱮᱠᱚ ᱵᱟᱧᱪᱟᱜ ᱜᱮᱭᱟ᱾ ᱵᱟᱧᱪᱟᱜ ᱟᱠᱚ ᱪᱮ ᱵᱟᱝ? ᱤᱱᱟᱹᱜᱮ ᱠᱟᱛᱷᱟ, ᱟᱨ ᱡᱟᱹᱥᱛᱤ ᱵᱟᱹᱧ ᱡᱷᱟᱹᱞᱟ, ᱡᱤᱞᱤᱧᱟᱹᱧ, ᱱᱚᱰᱮ ᱜᱤᱧ ᱠᱮᱪᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾